ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ, ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝᱮᱱ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝᱮᱱ, ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝᱮᱱ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ, ᱱᱚᱣᱟ ᱥᱟᱹᱫᱷᱤᱱ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝᱮᱫ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ᱾ ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝᱮᱫ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ᱾ ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝᱮᱫ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ᱾ ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝᱮᱫ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ᱾ ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝᱮᱫ ᱠᱟᱱ᱾ ᱛᱮᱦᱮᱧ ᱢᱟᱱᱣᱟ ᱠᱚᱣᱟᱜ ᱫᱚᱥᱟ ᱫᱚ ᱩᱱᱤ ᱟᱫ ᱟᱠᱟᱱ ᱵᱷᱤᱰᱤ ᱞᱮᱠᱟᱜᱮ᱾ ᱢᱮᱱᱠᱷᱟᱱ ᱤᱥᱥᱚᱨ ᱵᱟᱵᱟ ᱫᱚ ᱟᱵᱚ ᱵᱟᱭ ᱟᱲᱟᱜ ᱜᱤᱰᱤ ᱞᱮᱫ ᱵᱚᱱᱟ᱾ ᱟᱵᱚ ᱥᱮᱸᱫᱽᱨᱟ ᱱᱚᱣᱟ ᱫᱷᱟᱹᱨᱛᱤ ᱛᱮ ᱡᱤᱥᱩ ᱢᱟᱹᱥᱤ ᱨᱩᱯ ᱨᱮᱭᱮ ᱦᱮᱡ ᱮᱱᱟ᱾ ᱡᱤᱥᱩᱭ ᱢᱮᱱᱮᱫ ᱠᱟᱱᱟ ᱡᱮ, "ᱵᱷᱟᱜᱮ ᱜᱩᱯᱤᱭᱤᱡ ᱫᱚᱧ ᱤᱧ ᱠᱟᱱ ᱜᱮᱭᱟ᱾" ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱦᱟᱭ ᱨᱮ, ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱡᱤᱥᱩᱭ ᱢᱮᱱᱮᱫ ᱠᱟᱱ, ᱡᱤᱭᱚᱱ ᱢᱟᱨᱥᱟᱞ ᱤᱧ ᱠᱟᱱᱟ᱾ ᱡᱤᱥᱩᱭ ᱢᱮᱱᱮᱫ ᱠᱟᱱ, ᱡᱤᱭᱚᱱ ᱢᱟᱨᱥᱟᱞ ᱤᱧ ᱠᱟᱱᱟ᱾ ᱡᱟᱦᱟᱸᱭ ᱜᱮ ᱡᱤᱥᱩ ᱨᱮᱭ ᱯᱟᱹᱛᱭᱟᱹᱣ, ᱡᱤᱭᱚᱱ ᱨᱮ ᱢᱟᱨᱥᱟᱞ ᱩᱱᱤ ᱜᱮᱭ ᱧᱟᱢᱟ᱾ ᱡᱟᱦᱟᱸᱭ ᱜᱮ ᱡᱤᱥᱩ ᱨᱮᱭ ᱯᱟᱹᱛᱭᱟᱹᱣ, ᱡᱤᱭᱚᱱ ᱨᱮ ᱢᱟᱨᱥᱟᱞ ᱩᱱᱤ ᱜᱮᱭ ᱧᱟᱢᱟ᱾ ᱵᱷᱟᱜᱮ ᱜᱩᱯᱤ ᱫᱚ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱦᱟᱭ ᱨᱮ, ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱡᱤᱥᱩᱭ ᱢᱮᱱᱮᱫ ᱠᱟᱱ, ᱡᱤᱭᱚᱱ ᱯᱤᱴᱷᱟᱹᱧ ᱤᱧ ᱠᱟᱱᱟ᱾ ᱡᱤᱥᱩᱭ ᱢᱮᱱᱮᱫ ᱠᱟᱱ, ᱡᱤᱭᱚᱱ ᱯᱤᱴᱷᱟᱹᱧ ᱤᱧ ᱠᱟᱱᱟ᱾ ᱡᱟᱦᱟᱸᱭ ᱜᱮ ᱱᱚᱣᱟ ᱯᱤᱴᱷᱟᱹ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ᱾ ᱡᱤᱥᱩᱭ ᱢᱮᱱᱮᱫ ᱠᱟᱱ, ᱡᱤᱭᱚᱱ ᱨᱮᱱ ᱰᱟᱦᱟᱨ ᱤᱧ ᱠᱟᱹᱱᱟᱹᱧ᱾ ᱡᱤᱥᱩᱭ ᱢᱮᱱᱮᱫ ᱠᱟᱱ, ᱡᱤᱭᱚᱱ ᱨᱮᱱ ᱰᱟᱦᱟᱨ ᱤᱧ ᱠᱟᱹᱱᱟᱹᱧ᱾ ᱡᱟᱦᱟᱸᱭ ᱜᱮ ᱚᱱᱟ ᱨᱮ ᱛᱟᱲᱟᱢᱟ, ᱡᱤᱭᱚᱱ ᱨᱮ ᱛᱟᱹᱠᱤᱡ ᱵᱟᱝ ᱜᱮ ᱧᱟᱢᱟ᱾ ᱡᱟᱦᱟᱸᱭ ᱜᱮ ᱚᱱᱟ ᱨᱮ ᱛᱟᱲᱟᱢᱟ, ᱡᱤᱭᱚᱱ ᱨᱮ ᱛᱟᱹᱠᱤᱡ ᱵᱟᱝ ᱜᱮ ᱧᱟᱢᱟ᱾ ᱵᱷᱟᱜᱮ ᱜᱩᱯᱤ ᱫᱚ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ᱾ ᱛᱮᱦᱮᱧᱟᱜ ᱱᱚᱣᱟ ᱯᱨᱳᱜᱨᱟᱢ ᱨᱮ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱨ ᱫᱮᱞᱟ ᱵᱚᱱ ᱛᱮᱦᱮᱧ ᱥᱟᱥᱛᱚᱨ ᱨᱮᱱᱟᱝ ᱠᱟᱛᱷᱟ ᱥᱮᱫ ᱵᱚᱱ ᱪᱟᱞᱟᱜᱼᱟ᱾ ᱪᱮᱫ ᱞᱮᱠᱟ ᱱᱚᱣᱟ ᱥᱮᱨᱮᱧ ᱵᱚᱱ ᱟᱸᱡᱚᱢ ᱠᱮᱫ, ᱯᱨᱚᱵᱷᱩ ᱡᱤᱥᱩ ᱢᱟᱹᱥᱤ ᱢᱮᱱᱮᱫᱟ, "ᱵᱷᱟᱹᱜᱤ ᱜᱩᱯᱤ ᱫᱚᱧ ᱤᱧ ᱠᱟᱱᱟ᱾" ᱵᱷᱟᱹᱜᱤ ᱵᱷᱤᱰᱤ ᱜᱩᱯᱤᱡ ᱫᱚᱧ ᱤᱧ ᱠᱟᱱᱟ᱾ ᱯᱨᱚᱵᱷᱩ ᱡᱤᱥᱩ ᱢᱟᱹᱥᱤ, ᱥᱟᱥᱛᱚᱨ ᱨᱮᱭᱟᱜ ᱠᱟᱛᱷᱟ ᱞᱮᱠᱟᱛᱮ ᱵᱚᱱ ᱵᱟᱰᱟᱭᱟ ᱡᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱞᱮᱱᱟ ᱟᱨᱮ ᱢᱮᱱ ᱞᱮᱫᱟ ᱡᱮ ᱤᱧ ᱫᱚ ᱟᱫ ᱟᱠᱟᱱ ᱵᱷᱤᱰᱤ ᱥᱮᱸᱫᱽᱨᱟ ᱧᱟᱢ ᱞᱟᱹᱜᱤᱫ ᱤᱧ ᱦᱮᱡ ᱟᱠᱟᱱᱟ᱾ ᱟᱨ ᱢᱤᱫ ᱡᱟᱭᱜᱟ ᱨᱮ ᱢᱮᱱ ᱠᱮᱫᱟ, ᱵᱷᱟᱹᱜᱤ ᱜᱩᱯᱤᱡ ᱫᱚᱧ ᱤᱧ ᱠᱟᱱ ᱜᱮᱭᱟ᱾ ᱟᱨ ᱱᱚᱰᱮ ᱵᱷᱤᱰᱤ ᱢᱮᱱ ᱠᱮᱫ, ᱵᱷᱤᱰᱤ ᱨᱮᱱᱟᱝ ᱢᱟᱱᱮ ᱫᱚ ᱢᱟᱱᱣᱟ ᱠᱚᱭ ᱧᱩᱢ ᱠᱮᱫ ᱵᱚᱱᱟ᱾ ᱟᱨ ᱟᱫ ᱟᱠᱟᱱ ᱵᱷᱤᱰᱤ ᱢᱮᱱ ᱨᱮᱱᱟᱝ ᱢᱟᱱᱮ ᱫᱚ ᱱᱚᱣᱟ ᱠᱟᱱᱟ, ᱛᱤᱦᱤᱧ ᱤᱥᱥᱚᱨ ᱵᱟᱵᱟ ᱵᱮᱜᱚᱨ ᱛᱮ ᱡᱚᱛᱚ ᱢᱟᱱᱣᱟ ᱠᱚᱜᱮ ᱠᱚ ᱟᱫ ᱟᱠᱟᱱᱟ᱾ ᱟᱨ ᱡᱚᱛᱚ ᱢᱟᱱᱣᱟ ᱠᱚᱜᱮ ᱤᱥᱥᱚᱨ ᱴᱷᱮᱡ ᱥᱮᱱ ᱨᱩᱣᱟᱹᱲᱚᱜ ᱨᱮᱱᱟᱝ ᱡᱟᱹᱨᱩᱲ ᱢᱮᱱᱟᱜᱼᱟ᱾ ᱟᱫᱚ ᱛᱤᱦᱤᱧ ᱥᱟᱥᱛᱚᱨ ᱨᱮᱱᱟᱝ ᱠᱟᱛᱷᱟ ᱠᱷᱚᱱ ᱟᱫ ᱟᱠᱟᱱ ᱵᱷᱤᱰᱤ ᱦᱚᱯᱚᱱ ᱥᱮ ᱵᱷᱤᱰᱤ ᱜᱩᱯᱤ ᱥᱮ ᱵᱷᱤᱰᱤ ᱟᱨ ᱩᱱᱤ ᱵᱷᱤᱰᱤ ᱨᱮᱱ ᱜᱩᱯᱤᱭᱤᱡ ᱵᱟᱵᱚᱫ ᱵᱚᱱ ᱪᱮᱫᱟ᱾ ᱟᱫᱚ ᱥᱟᱥᱛᱚᱨ ᱨᱮᱱᱟᱝ ᱠᱟᱛᱷᱟ ᱨᱮ ᱪᱟᱞᱟᱜ ᱞᱟᱦᱟᱨᱮ ᱫᱮᱞᱟ ᱵᱚᱱ ᱠᱚᱭ ᱡᱚᱝᱟ ᱟᱨ ᱤᱥᱥᱚᱨᱟᱜ ᱛᱤ ᱨᱮ ᱵᱚᱱ ᱡᱤᱢᱟᱹᱜᱼᱟ᱾ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ, ᱮᱱᱛᱮ ᱟᱢ ᱫᱚ ᱟᱞᱮ ᱢᱤᱢᱤᱫ ᱠᱚ ᱟᱫ ᱟᱠᱟᱱ ᱵᱷᱤᱰᱤ ᱞᱮᱠᱟᱞᱮ ᱛᱟᱦᱮᱸ ᱠᱟᱱ ᱨᱮᱦᱚᱸ, ᱟᱞᱮ ᱢᱤᱢᱤᱫ ᱠᱚ ᱯᱨᱚᱵᱷᱩᱢ ᱥᱮᱸᱫᱽᱨᱟ ᱧᱟᱢ ᱠᱮᱫ ᱞᱮᱭᱟ᱾ ᱯᱨᱚᱵᱷᱩ, ᱟᱞᱮ ᱡᱩᱫᱟᱹ ᱡᱩᱫᱟᱹ ᱡᱟᱭᱜᱟ ᱨᱮᱞᱮ ᱛᱟᱦᱮᱸ ᱠᱟᱱᱟ, ᱡᱩᱫᱟᱹ ᱡᱩᱫᱟᱹ ᱚᱵᱚᱥᱛᱷᱟ ᱨᱮᱞᱮ ᱛᱟᱦᱮᱸ ᱠᱟᱱᱟ, ᱢᱮᱱᱠᱷᱟᱱ ᱯᱨᱚᱵᱷᱩ, ᱟᱢ ᱫᱚ ᱟᱞᱮ ᱢᱤᱢᱤᱫ ᱠᱚᱢ ᱥᱮᱸᱫᱽᱨᱟ ᱧᱟᱢ ᱠᱮᱫ ᱞᱮᱭᱟ᱾ ᱟᱨ ᱛᱮᱦᱮᱧ ᱱᱚᱣᱟ ᱞᱮ ᱵᱟᱰᱟᱭᱟ ᱡᱮ ᱟᱢ ᱵᱮᱜᱚᱨ ᱫᱚ ᱯᱨᱚᱵᱷᱩ, ᱛᱮᱦᱮᱧ ᱢᱟᱱᱣᱟ ᱠᱚᱫᱚ ᱞᱮ ᱟᱫ ᱜᱮᱭᱟ᱾ ᱟᱨ ᱟᱢ ᱵᱮᱜᱚᱨ ᱫᱚ ᱯᱨᱚᱵᱷᱩ, ᱟᱞᱮ ᱨᱮ ᱡᱤᱵᱚᱱ ᱫᱚ ᱵᱟᱹᱱᱩᱜᱼᱟ, ᱟᱞᱮ ᱡᱟᱭᱡᱩᱜᱽ ᱡᱤᱵᱚᱱ ᱫᱚ ᱵᱟᱹᱱᱩᱜ ᱛᱟᱞᱮᱭᱟ᱾ ᱟᱨ ᱢᱮᱱᱠᱷᱟᱡ ᱛᱮᱦᱮᱧ ᱯᱨᱚᱵᱷᱩ, ᱟᱞᱮ ᱢᱤᱢᱤᱫ ᱠᱚᱢ ᱥᱮᱸᱫᱽᱨᱟ ᱧᱟᱢ ᱟᱠᱟᱫ ᱞᱮᱭᱟ, ᱟᱢᱟᱜ ᱨᱟᱡᱽ ᱨᱮᱢ ᱟᱹᱜᱩ ᱟᱠᱟᱫ ᱞᱮᱭᱟ, ᱟᱨ ᱟᱢ ᱨᱮᱱ ᱜᱤᱫᱽᱨᱟᱹᱢ ᱵᱮᱱᱟᱣ ᱟᱠᱟᱫ ᱞᱮᱭᱟ ᱯᱨᱚᱵᱷᱩ, ᱚᱱᱟ ᱤᱭᱟᱹ ᱛᱮᱞᱮ ᱥᱟᱨᱦᱟᱣᱮᱫ ᱢᱮ ᱠᱟᱱᱟ᱾ ᱟᱫᱚ ᱛᱮᱦᱮᱧ ᱯᱨᱚᱵᱷᱩ, ᱚᱠᱟ ᱥᱟᱥᱛᱚᱨ ᱨᱮᱱᱟᱝ ᱢᱤᱫ ᱵᱟᱨ ᱠᱟᱛᱷᱟ ᱞᱮ ᱧᱮᱞ, ᱚᱱᱟᱨᱮ ᱜᱚᱲᱚ ᱟᱞᱮ ᱢᱮ, ᱡᱮᱢᱚᱱ ᱟᱞᱮ ᱢᱤᱢᱤᱫ ᱠᱚ ᱱᱚᱣᱟ ᱥᱟᱥᱛᱚᱨ ᱨᱮᱱᱟᱝ ᱠᱟᱛᱷᱟ ᱛᱮ ᱟᱞᱮ ᱢᱤᱢᱤᱫ ᱠᱚ ᱥᱚᱸᱜᱮᱢ ᱜᱟᱞᱢᱟᱨᱟᱣ, ᱟᱨ ᱯᱨᱚᱵᱷᱩ, ᱟᱞᱮᱭᱟᱜ ᱡᱤᱵᱚᱱ ᱨᱮ ᱡᱮᱢᱚᱱ ᱟᱢᱟᱜ ᱟᱹᱭᱩᱨ ᱞᱮ ᱟᱴᱠᱟᱨ ᱫᱟᱲᱮᱭᱟᱜ᱾ ᱥᱟᱨᱦᱟᱣᱮᱫ ᱢᱮ ᱠᱟᱱᱟᱞᱮ, ᱠᱚᱭ ᱟᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱫᱚ ᱫᱮᱞᱟ ᱵᱚᱱ ᱢᱤᱫ ᱵᱟᱨ ᱠᱟᱛᱷᱟ ᱥᱟᱥᱛᱚᱨ ᱥᱮᱡ ᱠᱷᱚᱡ ᱵᱚᱱ ᱧᱮᱞᱟ᱾ ᱟᱨ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟ, ᱟᱨ ᱩᱱᱤᱭᱟᱜ ᱫᱚ ᱢᱤᱫᱴᱮᱡ ᱡᱚᱥ ᱟᱨ ᱢᱚᱛᱞᱚᱵ ᱛᱟᱦᱮᱸ ᱠᱟᱱ ᱛᱟᱭᱟ᱾ ᱡᱚᱥ ᱟᱨ ᱢᱚᱛᱞᱚᱵ ᱫᱚ ᱱᱚᱣᱟ ᱜᱮ ᱛᱟᱦᱮᱸ ᱠᱟᱱ ᱛᱟᱭᱟ ᱡᱮ ᱢᱟᱱᱣᱟ ᱠᱚ ᱚᱠᱚᱭ ᱫᱚ ᱠᱟᱹᱭ ᱠᱟᱨᱚᱱ ᱛᱮ ᱤᱥᱥᱚᱨ ᱵᱟᱵᱟ ᱠᱷᱚᱡ ᱠᱚ ᱥᱮᱱ ᱯᱷᱟᱨᱟᱠ ᱟᱠᱟᱱ, ᱩᱱᱠᱩ ᱡᱮᱢᱚᱱᱮ ᱟᱹᱜᱩ ᱨᱩᱣᱟᱹᱲ ᱠᱚ᱾ ᱟᱨ ᱚᱱᱟ ᱞᱟᱹᱜᱤᱫ ᱟᱹᱰᱤ ᱛᱮᱫ ᱟᱹᱰᱤ ᱢᱟᱨᱟᱝ ᱫᱟᱢ ᱮᱢᱚᱜ ᱦᱩᱭᱮᱱ ᱛᱟᱭᱟ, ᱡᱤᱣᱤ ᱜᱮ ᱟᱞᱟᱭᱮᱱ ᱦᱩᱭᱮᱱ ᱛᱟᱭᱟ᱾ ᱠᱨᱩᱥ ᱨᱮ ᱯᱨᱚᱵᱷᱩ ᱡᱤᱥᱩ ᱢᱟᱹᱥᱤ ᱫᱚ ᱢᱟᱱᱣᱟ ᱠᱚᱣᱟᱜ ᱠᱟᱹᱭ ᱠᱚ ᱞᱟᱹᱜᱤᱫ ᱮ ᱫᱟᱲᱮᱭᱮᱱᱟ᱾ ᱟᱨ ᱩᱱᱤᱭᱟᱜ ᱫᱟᱲᱮ ᱠᱟᱨᱚᱱ ᱛᱮ ᱟᱵᱚ ᱡᱚᱛᱚ ᱦᱚᱲᱟᱜ ᱠᱟᱹᱭ ᱫᱚ ᱤᱠᱟᱹᱜ ᱠᱟᱱ ᱛᱟᱵᱚᱱᱟ᱾ ᱟᱨ ᱡᱩᱫᱤ ᱩᱱᱤ ᱨᱮᱵᱚᱱ ᱯᱟᱹᱛᱭᱟᱹᱣ ᱞᱮᱱᱠᱷᱟᱱ, ᱛᱚᱵᱮ ᱯᱨᱚᱵᱷᱩ ᱡᱤᱥᱩ ᱢᱟᱹᱥᱤ ᱤᱥᱥᱚᱨ ᱨᱮᱱ ᱜᱤᱫᱽᱨᱟᱹ ᱦᱩᱭᱩᱜ ᱨᱮᱱᱟᱜ ᱮᱠᱛᱤᱭᱟᱹᱨᱮ ᱮᱢᱟᱫ ᱵᱚᱱᱟ ᱟᱨ ᱟᱵᱚ ᱫᱚ ᱚᱱᱟ ᱡᱟᱭᱡᱩᱜᱽ ᱡᱤᱭᱚᱱ ᱵᱚᱱ ᱧᱟᱢᱟ᱾ ᱯᱨᱚᱵᱷᱩ ᱡᱤᱥᱩ ᱢᱟᱹᱥᱤ ᱵᱟᱰᱟᱭ ᱠᱟᱱ ᱛᱟᱦᱮᱸᱜᱼᱟ ᱡᱮ ᱪᱮᱫ ᱞᱟᱹᱜᱤᱫ ᱩᱱᱤ ᱦᱤᱡᱩᱜ ᱠᱟᱱᱟ᱾ ᱩᱱᱤ ᱫᱚ ᱱᱚᱣᱟ ᱞᱟᱹᱜᱤᱫ ᱮ ᱦᱮᱡ ᱟᱠᱟᱱᱟ ᱡᱮ ᱠᱨᱩᱥ ᱨᱮᱭ ᱫᱟᱲᱮᱜᱼᱟ᱾ ᱩᱱᱤ ᱫᱚ ᱱᱚᱣᱟ ᱞᱟᱹᱜᱤᱫ ᱮ ᱦᱮᱡ ᱟᱠᱟᱱᱟ ᱡᱮ ᱢᱟᱱᱣᱟ ᱠᱚ ᱟᱫ ᱟᱠᱟᱱ ᱫᱚᱥᱟ ᱠᱷᱚᱱᱮ ᱥᱮᱸᱫᱽᱨᱟ ᱧᱟᱢ ᱠᱚ᱾ ᱩᱱᱤ ᱫᱚ ᱱᱚᱣᱟ ᱞᱟᱹᱜᱤᱫ ᱮ ᱦᱮᱡ ᱟᱠᱟᱱᱟ ᱡᱮ ᱩᱱᱤ ᱫᱚ ᱡᱮᱢᱚᱱ ᱢᱟᱱᱣᱟ ᱠᱚ ᱡᱟᱭᱡᱩᱜᱽ ᱡᱤᱭᱚᱱᱮ ᱮᱢᱟ ᱠᱚ᱾ ᱢᱮᱱᱠᱷᱟᱱ ᱩᱱᱤ ᱱᱚᱣᱟ ᱦᱚᱸᱭ ᱵᱟᱰᱟᱭ ᱠᱟᱱ ᱛᱟᱦᱮᱸ ᱜᱮᱭᱟ ᱡᱮ ᱩᱱᱤ ᱫᱚ ᱱᱚᱣᱟ ᱫᱷᱟᱹᱨᱛᱤ ᱨᱮ ᱮᱠᱮᱱ 33.5 ᱵᱚᱪᱷᱚᱨᱮ ᱛᱟᱦᱮᱱᱟ᱾ ᱦᱮᱸ, 33 ᱵᱚᱪᱷᱚᱨ ᱛᱟᱞᱟ ᱜᱮᱭᱮ ᱛᱟᱦᱮᱱᱟ᱾ ᱟᱨ ᱤᱱᱟᱹ ᱛᱟᱭᱚᱢ ᱫᱚ ᱩᱱᱤ ᱫᱚ ᱥᱮᱨᱢᱟ ᱛᱮ ᱪᱟᱞᱟᱣ ᱨᱩᱣᱟᱹᱲᱚᱜᱼᱟ᱾ ᱛᱚᱵᱮ ᱩᱱᱤᱭᱟᱜ ᱠᱟᱹᱢᱤ ᱫᱚ ᱚᱠᱚᱭ ᱠᱟᱹᱢᱤᱭᱟ? ᱚᱱᱟ ᱞᱟᱹᱜᱤᱫ ᱪᱮᱫ ᱮ ᱪᱮᱠᱟ ᱞᱮᱫᱟ? ᱩᱱᱤ ᱫᱚ ᱪᱮᱞᱟ ᱠᱚᱭ ᱵᱟᱪᱷᱟᱣ ᱞᱮᱫ ᱠᱚᱣᱟ᱾ ᱟᱨ ᱱᱚᱣᱟ ᱠᱟᱛᱷᱟ, ᱚᱠᱟ ᱠᱟᱹᱢᱤ ᱞᱟᱹᱜᱤᱫ ᱩᱱᱤ ᱦᱮᱡ ᱞᱮᱱ, ᱚᱱᱟ ᱠᱟᱹᱢᱤ ᱞᱟᱹᱜᱤᱫ ᱩᱱᱤ ᱪᱮᱞᱟ ᱠᱚᱭ ᱢᱮᱛᱟᱫ ᱠᱚᱣᱟᱭ, ᱜᱚᱜ ᱟᱫ ᱠᱚᱣᱟ᱾ ᱛᱚᱵᱮ ᱱᱚᱰᱮ ᱯᱟᱹᱦᱤᱞ ᱜᱷᱚᱴᱚᱱᱟ ᱵᱚᱱ ᱧᱮᱞᱟ ᱡᱮ ᱚᱠᱟ ᱨᱮᱫᱚ ᱯᱨᱚᱵᱷᱩ ᱡᱤᱥᱩ ᱢᱟᱹᱥᱤ ᱪᱮᱞᱟ ᱠᱚᱭ ᱵᱟᱪᱷᱟᱣᱮᱫ ᱠᱚ᱾ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 5 ᱦᱟᱹᱴᱤᱧ ᱟᱨ ᱯᱟᱹᱦᱤᱞ ᱠᱟᱹᱞᱤ ᱠᱷᱚᱱ 11 ᱠᱟᱹᱞᱤ ᱫᱷᱟᱹᱵᱤᱡ ᱵᱚᱱ ᱯᱟᱲᱦᱟᱣᱟ᱾ ᱞᱩᱠ ᱮ ᱚᱞ ᱟᱠᱟᱫ ᱵᱷᱟᱜᱮ ᱥᱚᱢᱵᱟᱫ 5 ᱦᱟᱹᱴᱤᱧ, ᱯᱟᱹᱦᱤᱞ ᱠᱟᱹᱞᱤ ᱠᱷᱚᱱ 11 ᱠᱟᱹᱞᱤ᱾ ᱢᱤᱫ ᱫᱤᱱ ᱡᱤᱥᱩ ᱫᱚ ᱜᱮᱱᱮᱥᱟᱨᱮᱛ ᱫᱟᱹᱨᱭᱟᱹᱣ ᱟᱲᱮ ᱨᱮᱭᱮ ᱛᱤᱸᱜᱩ ᱟᱠᱟᱱ ᱛᱟᱦᱮᱸ ᱠᱟᱱᱟ᱾ ᱩᱱᱨᱮ ᱜᱟᱫᱮᱞ ᱦᱚᱲ ᱫᱚ ᱤᱥᱥᱚᱨᱟᱜ ᱠᱟᱛᱷᱟ ᱟᱸᱡᱚᱢ ᱞᱟᱹᱜᱤᱫ ᱵᱮᱲᱦᱟᱭ ᱛᱮᱠᱚ ᱨᱤᱰᱟᱹᱜ ᱪᱤᱨᱤᱫ ᱤᱫᱤ ᱛᱟᱦᱮᱸ ᱠᱟᱱᱟ᱾ ᱩᱱ ᱡᱚᱠᱷᱮᱡ ᱩᱱᱤ ᱫᱚ ᱫᱟᱹᱨᱭᱟᱹᱣ ᱟᱲᱮ ᱨᱮ ᱵᱟᱨᱭᱟ ᱞᱟᱹᱣᱠᱟᱹᱭ ᱧᱮᱞ ᱧᱟᱢ ᱠᱮᱫᱟ᱾ ᱚᱱᱟ ᱞᱟᱹᱣᱠᱟᱹ ᱨᱮᱱ ᱡᱟᱹᱞᱤᱭᱟᱹ ᱠᱚᱫᱚ ᱯᱷᱮᱰ ᱠᱟᱛᱮ ᱟᱠᱚᱣᱟᱜ ᱡᱷᱟᱹᱞᱤ ᱠᱚ ᱟᱹᱨᱩᱵ ᱠᱟᱱ ᱛᱟᱦᱮᱸ ᱠᱟᱱᱟ᱾ ᱩᱱᱨᱮ ᱡᱤᱥᱩ ᱫᱚ ᱥᱤᱢᱚᱱᱟᱜ ᱞᱟᱹᱣᱠᱟᱹ ᱨᱮᱭᱮ ᱫᱮᱡ ᱮᱱᱟ ᱟᱨ ᱰᱷᱤᱯ ᱠᱷᱚᱱ ᱛᱷᱚᱲᱟ ᱯᱷᱟᱨᱟᱠ ᱧᱚᱜ ᱤᱫᱤᱭᱮ ᱢᱮᱛᱟᱫᱮᱭᱟ᱾ ᱚᱱᱟ ᱛᱟᱭᱚᱢ ᱩᱱᱤ ᱫᱚ ᱞᱟᱹᱣᱠᱟᱹ ᱨᱮᱭᱮ ᱫᱩᱲᱩᱵ ᱮᱱᱟ ᱟᱨ ᱜᱟᱫᱮᱞ ᱦᱚᱲ ᱠᱚ ᱪᱮᱫ ᱟᱠᱚᱭᱮ ᱫᱷᱩᱨᱟᱹᱣ ᱮᱱᱟ᱾ ᱟᱫᱚ ᱜᱟᱞᱢᱟᱨᱟᱣ ᱢᱩᱪᱟᱹᱫ ᱠᱮᱫ ᱠᱷᱟᱱ ᱡᱤᱥᱩ ᱫᱚ ᱥᱤᱢᱚᱱᱮ ᱢᱮᱛᱟᱫᱮᱭᱟ ᱡᱮ, "ᱠᱷᱟᱹᱱᱫᱽᱨᱤ ᱛᱮ ᱤᱫᱤᱭ ᱢᱮ ᱟᱨ ᱦᱟᱹᱠᱩ ᱥᱟᱵ ᱠᱚ ᱞᱟᱹᱜᱤᱫ ᱡᱷᱟᱹᱞᱤ ᱪᱟᱰᱚᱭ ᱛᱟᱯᱮ᱾" ᱥᱤᱢᱚᱱᱮ ᱢᱮᱛᱟᱫᱮᱭᱟ, "ᱮ ᱜᱩᱨᱩ, ᱟᱞᱮ ᱫᱚ ᱜᱚᱴᱟ ᱧᱤᱫᱟᱹ ᱞᱮ ᱠᱷᱟᱴᱟᱣ ᱮᱱᱟ, ᱢᱮᱱᱠᱷᱟᱱ ᱪᱤᱞᱤ ᱜᱮ ᱵᱟᱞᱮ ᱥᱟᱵ ᱫᱟᱲᱮᱭᱟᱫ ᱠᱚᱣᱟ᱾ ᱮᱱ ᱨᱮᱦᱚᱸ ᱟᱢᱟᱜ ᱠᱟᱛᱷᱟ ᱞᱮᱠᱟ ᱡᱷᱟᱹᱞᱤ ᱞᱮ ᱪᱟᱰᱚᱭᱟ᱾" ᱟᱫᱚ ᱡᱷᱟᱹᱞᱤ ᱠᱚ ᱪᱟᱰᱚ ᱠᱮᱫ ᱠᱷᱟᱱ ᱱᱩᱱᱟᱹᱜ ᱦᱟᱹᱠᱩ ᱠᱚ ᱵᱮᱲ ᱠᱮᱫ ᱠᱚᱣᱟ ᱡᱮ ᱡᱷᱟᱹᱞᱤ ᱫᱚ ᱚᱲᱮᱡᱚᱜ ᱞᱮᱠᱟᱭᱮᱱᱟ᱾ ᱩᱱᱨᱮ ᱜᱚᱲᱚ ᱧᱟᱢ ᱞᱟᱹᱜᱤᱫ ᱩᱱᱠᱩ ᱫᱚ ᱮᱴᱟᱜ ᱞᱟᱹᱣᱠᱟᱹ ᱨᱮᱱ ᱥᱟᱶᱛᱮᱱ ᱠᱚᱠᱚ ᱜᱟᱹᱣᱤᱡ ᱟᱫ ᱠᱚᱣᱟ᱾ ᱟᱫᱚ ᱩᱱᱠᱩ ᱠᱚ ᱦᱮᱡ ᱮᱱ ᱠᱷᱟᱱ, ᱵᱟᱱᱟᱨ ᱞᱟᱹᱣᱠᱟᱹ ᱨᱮ ᱱᱩᱱᱟᱹᱜ ᱦᱟᱹᱠᱩ ᱠᱚ ᱨᱟᱠᱟᱵ ᱠᱮᱫ ᱠᱚᱣᱟ, ᱦᱟᱹᱠᱩ ᱛᱮ ᱚᱱᱟ ᱠᱤᱱ ᱞᱟᱹᱣᱠᱟᱹ ᱫᱚ ᱩᱱᱩᱢᱚᱜ ᱞᱮᱠᱟᱭᱮᱱᱟ᱾ ᱱᱚᱣᱟ ᱧᱮᱞᱛᱮ ᱥᱤᱢᱚᱱ ᱯᱟᱛᱨᱟᱥ ᱫᱚ ᱡᱤᱥᱩ ᱥᱟᱢᱟᱝ ᱨᱮ ᱚᱢᱵᱟᱜ ᱮᱱᱛᱮᱭᱮ ᱢᱮᱱ ᱠᱮᱫᱟ, "ᱮ ᱯᱨᱚᱵᱷᱩ, ᱤᱧ ᱫᱚᱧ ᱠᱟᱹᱭ ᱦᱚᱲ ᱠᱟᱱᱟ, ᱤᱧ ᱴᱷᱮᱱ ᱠᱷᱚᱱ ᱪᱟᱞᱟᱣ ᱡᱚᱝ ᱢᱮ᱾" ᱟᱨ ᱩᱱᱟᱹᱜ ᱦᱟᱹᱠᱩ ᱡᱷᱟᱹᱞᱤᱭᱮᱱ ᱠᱚ ᱧᱮᱞ ᱠᱮᱫ ᱠᱚ ᱠᱷᱟᱱ, ᱥᱤᱢᱚᱱ ᱯᱟᱛᱨᱟᱥ ᱟᱨ ᱩᱱᱤ ᱥᱟᱶᱛᱮᱱ ᱥᱟᱱᱟᱢ ᱠᱚᱫᱚ ᱠᱚ ᱦᱟᱦᱟᱲᱟᱭᱮᱱᱟ᱾ ᱚᱱᱠᱟᱜᱮ ᱡᱟᱠᱚᱵ ᱟᱨ ᱡᱚᱦᱚᱱ ᱠᱚ ᱢᱮᱛᱟ ᱠᱤᱱ ᱥᱟᱵᱫᱟᱭ ᱨᱮᱱ ᱵᱟᱱᱟᱨ ᱦᱚᱯᱚᱱ ᱦᱚᱸᱠᱤᱱ ᱦᱟᱦᱟᱲᱟᱭᱮᱱᱟ᱾ ᱱᱩᱠᱩ ᱫᱚ ᱡᱚᱛᱚ ᱦᱚᱲ ᱠᱚ ᱦᱟᱦᱟᱲᱟᱭᱮᱱᱟ᱾ ᱩᱱᱨᱮ ᱡᱤᱥᱩ ᱫᱚ ᱥᱤᱢᱚᱱᱮ ᱢᱮᱛᱟᱫᱮᱭᱟ, "ᱟᱞᱚᱢ ᱵᱚᱛᱚᱨᱚᱜᱼᱟ, ᱱᱤᱛ ᱠᱷᱚᱱ ᱟᱢ ᱫᱚ ᱦᱚᱲ ᱥᱟᱥᱟᱵ ᱮᱢ ᱦᱩᱭᱩᱜᱼᱟ᱾" ᱤᱱᱟᱹ ᱛᱟᱭᱚᱢ ᱩᱱᱠᱩ ᱫᱚ ᱰᱷᱤᱯᱤ ᱛᱮ ᱞᱟᱹᱣᱠᱟᱹ ᱠᱚ ᱟᱹᱜᱩ ᱠᱮᱫᱟ ᱟᱨ ᱥᱟᱱᱟᱢᱟᱜ ᱵᱟᱹᱜᱤ ᱟᱴᱚ ᱠᱟᱛᱮ ᱡᱤᱥᱩ ᱠᱚ ᱯᱟᱸᱡᱟ ᱠᱮᱫᱮᱭᱟ᱾ ᱱᱚᱰᱮ ᱢᱤᱫᱴᱮᱱ ᱟᱹᱰᱤ ᱛᱮᱫ ᱟᱹᱰᱤ ᱦᱟᱦᱟᱲᱟ ᱜᱷᱟᱴᱱᱟ ᱵᱚᱱ ᱧᱮᱞ ᱮᱫᱟ᱾ ᱱᱚᱰᱮ ᱢᱤᱫᱴᱮᱱ ᱜᱷᱟᱴᱱᱟ ᱵᱚᱱ ᱧᱮᱞ ᱮᱫᱟ, ᱚᱠᱟ ᱨᱮᱫᱚ ᱱᱩᱠᱩ ᱦᱟᱹᱠᱩ ᱥᱟᱥᱟᱵ ᱠᱚ ᱯᱟᱛᱨᱟᱥ ᱟᱨ ᱩᱱᱤ ᱨᱮᱱ ᱟᱨ ᱟᱹᱰᱤ ᱜᱟᱛᱮ ᱠᱚ, ᱡᱟᱦᱟᱸᱭ ᱫᱚ ᱦᱟᱹᱠᱩ ᱥᱟᱵ ᱢᱤᱫ ᱛᱮᱠᱚ ᱥᱟᱵ ᱮᱫ ᱠᱚ ᱛᱟᱦᱮᱸ ᱠᱟᱱ, ᱜᱚᱴᱟ ᱧᱤᱫᱟᱹ ᱠᱚ ᱥᱟᱵ ᱮᱫ ᱟᱠᱟᱫ ᱠᱚᱣᱟ, ᱢᱮᱱᱠᱷᱟᱱ ᱢᱤᱫᱴᱮᱱ ᱦᱚᱸ ᱵᱟᱠᱚ ᱥᱟᱵ ᱫᱟᱲᱮᱭᱟᱫ ᱠᱚᱣᱟ᱾ ᱟᱨ ᱛᱤᱨᱮ ᱡᱷᱟᱹᱞᱤ ᱠᱚᱠᱚ ᱟᱹᱨᱩᱵ ᱥᱟᱯᱷᱟ ᱠᱟᱛᱮ ᱚᱲᱟᱜ ᱨᱩᱣᱟᱹᱲ ᱪᱟᱞᱟᱜ ᱞᱟᱹᱜᱤᱫ ᱠᱚ ᱦᱩᱫᱤᱥᱮᱫ ᱛᱟᱦᱮᱸ ᱠᱟᱱᱟ, ᱩᱱ ᱡᱚᱠᱷᱮᱱ ᱩᱱᱠᱩ ᱴᱷᱮᱱ ᱯᱨᱚᱵᱷᱩ ᱡᱤᱥᱩ ᱢᱟᱹᱥᱤ ᱦᱮᱡ ᱮᱱᱟ᱾ ᱟᱨ ᱯᱨᱚᱵᱷᱩ ᱡᱤᱥᱩ ᱢᱟᱹᱥᱤ ᱜᱟᱫᱮᱞ ᱠᱚ ᱠᱟᱨᱚᱱ ᱛᱮ ᱵᱟᱭ ᱯᱨᱚᱪᱟᱨ ᱫᱟᱲᱮᱭᱟᱜ ᱠᱟᱱ ᱤᱭᱟᱹᱛᱮ ᱩᱱᱤ ᱫᱚ ᱪᱮᱫ ᱮ ᱪᱮᱠᱟ ᱠᱮᱫᱟ? ᱥᱤᱢᱚᱱᱟᱜ ᱞᱟᱹᱣᱠᱟᱹ ᱨᱮᱭ ᱫᱮᱡ ᱮᱱᱟ ᱟᱨ ᱫᱮᱡ ᱠᱟᱛᱮ ᱰᱷᱤᱯ ᱠᱷᱚᱱ ᱛᱷᱚᱲᱟ ᱥᱟᱺᱜᱤᱧ ᱛᱮᱭ ᱪᱟᱞᱟᱣ ᱮᱱᱟ᱾ ᱟᱨ ᱚᱸᱰᱮ ᱠᱷᱚᱡ ᱯᱨᱚᱪᱟᱨ ᱢᱩᱪᱟᱹᱫ ᱠᱟᱛᱮ, ᱤᱥᱚᱨᱟᱜ ᱠᱟᱛᱷᱟ ᱞᱟᱹᱭ ᱢᱚᱠᱚᱧ ᱠᱟᱛᱮ, ᱩᱱᱤ ᱫᱚ ᱯᱟᱛᱨᱟᱥ ᱮ ᱢᱮᱛᱟ ᱫᱮᱭᱟ, "ᱢᱮᱞᱟ ᱠᱷᱟᱹᱱᱫᱽᱨᱤ ᱥᱮᱡ ᱡᱟᱞ ᱪᱟᱰᱚᱭ ᱢᱮ᱾" ᱩᱱᱨᱮ ᱩᱱᱤᱭ ᱢᱮᱛᱟ ᱫᱮᱭᱟ ᱡᱮ, "ᱯᱨᱚᱵᱷᱩ, ᱜᱚᱴᱟ ᱧᱤᱫᱟᱹ ᱞᱮ ᱜᱚᱡ ᱠᱮᱫ ᱠᱚᱣᱟ ᱦᱟᱹᱠᱩ, ᱢᱮᱱᱠᱷᱟᱱ ᱵᱟᱞᱮ ᱥᱟᱵ ᱟᱠᱟᱫ ᱠᱚᱣᱟ᱾ ᱢᱮᱱᱠᱷᱟᱱ ᱟᱢᱮᱢ ᱢᱮᱱᱮᱫ ᱠᱷᱟᱱ ᱤᱧ ᱚᱱᱠᱟᱭᱟ᱾" ᱟᱨ ᱛᱟᱭᱚᱢ ᱛᱮᱵᱚᱱ ᱧᱮᱞ ᱮᱫᱟ, ᱩᱱᱠᱩ ᱫᱚ ᱟᱹᱰᱤ ᱦᱟᱦᱟᱲᱟ ᱠᱚ ᱦᱟᱦᱟᱲᱟᱭᱮᱱᱟ᱾ ᱮᱱᱛᱮ ᱚᱱᱟ ᱡᱟᱭᱜᱟ ᱨᱮᱜᱮ ᱡᱟᱦᱟᱸ ᱨᱮ ᱩᱱᱠᱩ ᱫᱚ ᱦᱟᱹᱠᱩ ᱥᱟᱵ ᱞᱟᱹᱜᱤᱫ ᱟᱹᱰᱤ ᱟᱸᱴ ᱠᱚ ᱠᱩᱨᱩᱢᱩᱴᱩ ᱟᱠᱟᱫ ᱛᱟᱦᱮᱸᱫ, ᱜᱚᱴᱟ ᱧᱤᱫᱟᱹ ᱠᱚ ᱠᱩᱨᱩᱢᱩᱴᱩ ᱟᱠᱟᱫ ᱛᱟᱦᱮᱸᱫ, ᱵᱟᱠᱚ ᱥᱟᱵ ᱫᱟᱲᱮᱭᱟᱫ ᱠᱚᱣᱟ᱾ ᱢᱮᱱᱠᱷᱟᱡ ᱯᱨᱚᱵᱷᱩ ᱡᱤᱥᱩ ᱢᱟᱹᱥᱤ ᱢᱮᱱ ᱠᱮᱫ ᱠᱷᱟᱡ, ᱚᱸᱰᱮ ᱠᱷᱚᱱ ᱜᱮ ᱩᱱᱠᱩ ᱫᱚ ᱟᱹᱰᱤ ᱩᱛᱟᱹᱨ ᱦᱟᱹᱠᱩ ᱠᱚ ᱥᱟᱵ ᱠᱮᱫ ᱠᱚᱣᱟ᱾ ᱟᱨ ᱩᱱᱨᱮ ᱚᱦᱚᱧ ᱢᱮᱱ ᱠᱮᱭᱟ ᱮᱴᱟᱜ ᱦᱚᱲ ᱫᱚ ᱪᱮᱫ ᱠᱚ ᱢᱮᱱ ᱠᱮᱫᱟ ᱥᱮ ᱵᱟᱠᱚ ᱢᱮᱱ ᱠᱮᱫᱟ, ᱢᱮᱱᱠᱷᱟᱡ ᱯᱟᱛᱨᱟᱥ ᱢᱤᱫᱴᱮᱡ ᱡᱤᱱᱤᱥ ᱱᱚᱰᱮᱭ ᱢᱮᱱ ᱠᱮᱫᱟ, "ᱮ ᱯᱨᱚᱵᱷᱩ," ᱩᱱᱤ ᱩᱨᱩᱢ ᱠᱮᱫᱮᱭᱟ, ᱩᱱᱤᱭ ᱢᱮᱱ ᱠᱮᱫᱟ, "ᱮ ᱯᱨᱚᱵᱷᱩ, ᱤᱧ ᱴᱷᱮᱱ ᱠᱷᱚᱡ ᱪᱟᱞᱟᱜ ᱢᱮ, ᱮᱱᱛᱮ ᱤᱧ ᱫᱚᱧ ᱠᱟᱹᱭᱟᱱ ᱢᱟᱱᱣᱟ ᱠᱟᱱᱟ᱾" ᱱᱚᱰᱮ ᱠᱚᱭᱮᱠᱴᱤ ᱡᱤᱱᱤᱥ ᱱᱚᱰᱮ ᱵᱚᱱ ᱧᱮᱞ ᱮᱫᱟ᱾ ᱡᱚᱛᱚ ᱠᱷᱚᱡ ᱯᱟᱹᱦᱤᱞ, ᱯᱟᱛᱨᱟᱥ ᱟᱨ ᱩᱱᱤ ᱨᱮᱱ ᱜᱟᱛᱮ ᱠᱚ ᱫᱚ ᱦᱟᱹᱠᱩ ᱜᱚᱴᱟ ᱧᱤᱫᱟᱹ ᱠᱚ ᱥᱟᱵ ᱠᱮᱫ ᱠᱚ ᱨᱮᱦᱚᱸ ᱵᱟᱠᱚ ᱥᱟᱵ ᱫᱟᱲᱮᱭᱟᱫ ᱠᱚ ᱛᱟᱦᱮᱸ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱩᱱᱠᱩ ᱡᱷᱟᱹᱞᱤ ᱪᱟᱰᱚᱭ ᱢᱮᱛᱟᱫ ᱠᱚᱣᱟ, ᱟᱨ ᱤᱱᱟᱹ ᱛᱟᱭᱚᱢ ᱩᱱᱠᱩ ᱫᱚ ᱟᱹᱰᱤ ᱟᱭᱢᱟ ᱦᱟᱹᱠᱩ ᱠᱚ ᱡᱷᱟᱹᱞᱤ ᱠᱮᱫ ᱠᱚᱣᱟ᱾ ᱟᱨ ᱯᱟᱛᱨᱟᱥ ᱫᱚ ᱯᱨᱚᱵᱷᱩᱭ ᱩᱨᱩᱢ ᱠᱮᱫᱮᱭᱟ᱾ ᱛᱤᱨᱮ ᱦᱟᱦᱟᱲᱟ ᱠᱟᱹᱢᱤᱭ ᱧᱮᱞ ᱠᱮᱫᱟ, ᱯᱨᱚᱵᱷᱩᱭ ᱩᱨᱩᱢ ᱠᱮᱫᱮᱭᱟ᱾ ᱟᱨ ᱩᱨᱩᱢ ᱠᱟᱛᱮ ᱪᱮᱫ ᱮ ᱢᱮᱛᱟ ᱫᱮᱭᱟ? "ᱮ ᱯᱨᱚᱵᱷᱩ, ᱤᱧ ᱫᱚᱧ ᱠᱟᱹᱭ ᱦᱚᱲ ᱠᱟᱱᱟ, ᱤᱧ ᱴᱷᱮᱱ ᱠᱷᱚᱱ ᱪᱟᱞᱟᱣ ᱡᱚᱝ ᱢᱮ᱾" ᱯᱨᱚᱵᱷᱩ ᱡᱤᱥᱩ ᱢᱟᱹᱥᱤ ᱛᱤᱨᱮ ᱩᱨᱩᱢ ᱠᱮᱫᱮᱭᱟ, ᱩᱨᱩᱢ ᱠᱮᱫᱮ ᱠᱷᱟᱱ ᱩᱱᱤ ᱫᱚᱭ ᱢᱮᱛᱟᱭ ᱠᱟᱱᱟ, "ᱯᱨᱚᱵᱷᱩ, ᱤᱧ ᱫᱚᱧ ᱠᱟᱹᱭᱟᱱ ᱢᱟᱱᱣᱟ ᱠᱟᱱᱟ, ᱟᱢ ᱫᱚᱢ ᱫᱷᱚᱨᱚᱢᱟᱱ ᱦᱚᱲ ᱠᱟᱱᱟ, ᱤᱧ ᱴᱷᱮᱱ ᱠᱷᱚᱱ ᱥᱮᱱ ᱯᱷᱟᱨᱟᱠᱚᱜ ᱢᱮ᱾" ᱢᱮᱱᱠᱷᱟᱱ ᱯᱨᱚᱵᱷᱩ ᱡᱤᱥᱩ ᱢᱟᱹᱥᱤ ᱚᱱᱟ ᱨᱮᱱᱟᱝ ᱨᱚᱲ ᱨᱩᱣᱟᱹᱲ ᱨᱮ ᱪᱮᱫ ᱮ ᱢᱮᱛᱟ ᱫᱮᱭᱟ? ᱢᱮᱱᱫᱟ, "ᱟᱞᱚᱢ ᱵᱚᱛᱚᱨᱚᱜᱼᱟ, ᱟᱢᱟᱜ ᱠᱟᱹᱭ ᱠᱟᱨᱚᱱ ᱛᱮᱫᱚ ᱟᱞᱚᱢ ᱵᱚᱛᱚᱨᱚᱜᱼᱟ, ᱟᱢᱮᱢ ᱠᱟᱹᱭᱟᱱ ᱢᱟᱱᱣᱟ ᱠᱟᱱ ᱤᱭᱟᱹ ᱛᱮᱫᱚ ᱟᱞᱚᱢ ᱵᱚᱛᱚᱨᱚᱜᱼᱟ᱾" ᱪᱮᱫᱟᱜ ᱱᱚᱣᱟ ᱠᱟᱛᱷᱟᱭ ᱢᱮᱛᱟ ᱫᱮᱭᱟ? ᱮᱱᱛᱮ ᱯᱨᱚᱵᱷᱩ ᱫᱚᱭ ᱵᱟᱰᱟᱭ ᱠᱟᱱ ᱛᱟᱦᱮᱸ ᱜᱮᱭᱟ ᱡᱮ ᱢᱟᱱᱣᱟ ᱠᱚᱣᱟᱜ ᱠᱟᱹᱭ ᱞᱟᱹᱜᱤᱫ ᱩᱱᱤ ᱫᱚᱭ ᱫᱟᱲᱮᱜᱼᱟ, ᱟᱨ ᱩᱱᱤ ᱴᱷᱮᱱ ᱚᱱᱟ ᱮᱠᱛᱤᱭᱟᱹᱨ ᱛᱟᱦᱮᱱ ᱛᱟᱭᱟ ᱡᱮ ᱢᱟᱱᱣᱟ ᱠᱚᱣᱟᱜ ᱠᱟᱹᱭ ᱫᱚ ᱩᱱᱤ ᱤᱠᱟᱹᱭ ᱛᱟᱠᱚ᱾ ᱟᱫᱚ ᱚᱱᱟ ᱤᱭᱟᱹ ᱛᱮᱜᱮ ᱯᱟᱥᱮᱡ ᱱᱚᱰᱮ ᱯᱟᱛᱨᱟᱥ ᱮ ᱢᱮᱛᱟᱭ ᱠᱟᱱᱟ ᱡᱮ ᱟᱞᱚᱢ ᱵᱚᱛᱚᱨᱚᱜᱼᱟ, ᱱᱤᱛᱚᱜ ᱠᱷᱚᱱ ᱟᱢ ᱫᱚ ᱦᱚᱲ ᱥᱟᱵ ᱤᱡ ᱮᱢ ᱦᱩᱭᱩᱜᱼᱟ, ᱦᱚᱲ ᱥᱟᱵ ᱤᱡ ᱮᱢ ᱦᱩᱭᱩᱜᱼᱟ᱾ ᱛᱤᱦᱤᱧ ᱫᱷᱟᱹᱵᱤᱡ ᱟᱢ ᱫᱚ ᱦᱟᱹᱠᱩᱢ ᱥᱟᱵ ᱮᱫ ᱠᱚ ᱛᱟᱦᱮᱸ ᱠᱟᱱᱟ, ᱛᱤᱦᱤᱧ ᱠᱷᱚᱱ ᱟᱢ ᱫᱚ ᱦᱚᱲᱮᱢ ᱥᱟᱵ ᱠᱚᱣᱟ᱾ ᱟᱨ ᱩᱱᱤᱭᱟᱜ ᱚᱱᱟ ᱦᱟᱦᱟᱲᱟ ᱧᱮᱞ ᱠᱟᱛᱮ, ᱟᱨ ᱯᱟᱥᱮ ᱩᱱᱤᱭᱟᱜ ᱚᱱᱟ ᱦᱚᱦᱚ ᱟᱸᱡᱚᱢ ᱠᱟᱛᱮ, ᱦᱚᱲ ᱥᱟᱵ ᱨᱮᱱᱟᱜ ᱦᱚᱦᱚ ᱟᱸᱡᱚᱢ ᱠᱟᱛᱮ, ᱩᱱᱠᱩ ᱫᱚ ᱯᱨᱚᱵᱷᱩ ᱡᱤᱥᱩ ᱢᱟᱹᱥᱤ ᱠᱚ ᱯᱟᱸᱡᱟ ᱠᱮᱫᱮᱭᱟ᱾ ᱟᱨ ᱵᱚᱱ ᱵᱟᱰᱟᱭᱟ, ᱤᱱᱟᱹ ᱛᱟᱭᱚᱢ 3 ᱵᱚᱪᱷᱚᱨ ᱛᱟᱞᱟ ᱯᱨᱚᱵᱷᱩ ᱡᱤᱥᱩ ᱢᱟᱹᱥᱤ ᱥᱟᱶ ᱠᱚ ᱛᱟᱦᱮᱸ ᱠᱟᱱᱟ᱾ ᱟᱨ ᱩᱱᱠᱩ ᱯᱨᱚᱵᱷᱩ ᱡᱤᱥᱩ ᱢᱟᱹᱥᱤ ᱥᱟᱶ ᱛᱟᱦᱮᱸ ᱛᱟᱦᱮᱸ ᱠᱟᱛᱮ ᱱᱚᱣᱟ ᱯᱟᱹᱛᱭᱟᱹᱣ ᱦᱮᱡ ᱮᱱ ᱛᱟᱠᱚᱣᱟ, ᱯᱟᱹᱛᱭᱟᱹᱣ ᱦᱮᱡ ᱮᱱ ᱛᱟᱠᱚᱣᱟ ᱡᱮ ᱡᱤᱥᱩ ᱫᱚᱭ ᱢᱟᱹᱥᱤ ᱠᱟᱱᱟ ᱢᱮᱱᱛᱮ᱾ ᱩᱱᱤ ᱩᱱᱩᱭ ᱱᱩᱭ ᱠᱟᱱ ᱜᱮᱭᱟᱭ, ᱩᱱᱤ ᱢᱟᱹᱥᱤ ᱫᱚ ᱡᱟᱦᱟᱸᱭ ᱵᱟᱵᱚᱫ ᱫᱚ ᱱᱟᱹᱵᱤ ᱠᱚᱠᱚ ᱨᱚᱲ ᱟᱠᱟᱫ, ᱢᱤᱫᱴᱮᱱᱮ ᱦᱤᱡᱩᱜᱼᱟ, ᱵᱟᱧᱪᱟᱣᱤᱡ ᱮ ᱦᱤᱡᱩᱜᱼᱟ, ᱠᱟᱹᱭ ᱠᱷᱚᱱᱮ ᱵᱟᱧᱪᱟᱣ ᱯᱮᱭᱟ, ᱟᱨ ᱩᱱᱤ ᱫᱚ ᱢᱟᱹᱥᱤ ᱦᱩᱭᱩᱜᱼᱟ, ᱩᱱᱤ ᱫᱚ ᱢᱟᱹᱥᱤ ᱧᱩᱢᱩᱜᱚᱜᱼᱟ᱾ ᱟᱨ ᱱᱩᱠᱩ ᱪᱮᱞᱟ ᱠᱚ ᱚᱱᱟ ᱫᱚᱠᱚ ᱵᱟᱰᱟᱭ ᱧᱟᱢ ᱠᱮᱫᱟ ᱡᱮ ᱱᱩᱭ ᱫᱚᱭ ᱢᱟᱹᱥᱤ ᱠᱟᱱᱟ ᱢᱮᱱᱛᱮ᱾ ᱟᱨ ᱢᱤᱫᱴᱮᱱ ᱥᱟᱥᱛᱚᱨ ᱨᱮᱱᱟᱜ ᱠᱟᱛᱷᱟ ᱡᱩᱫᱤ ᱵᱚᱱ ᱧᱮᱞ ᱞᱮᱠᱷᱟᱱ, ᱢᱟᱛᱷᱟᱭ ᱚᱞ ᱟᱠᱟᱫ ᱵᱷᱟᱹᱜᱤ ᱥᱚᱢᱵᱟᱫ 16 ᱦᱟᱹᱴᱤᱧ, 16 ᱦᱟᱹᱴᱤᱧ, 13 ᱠᱟᱹᱞᱤ ᱠᱷᱚᱱ 19 ᱠᱟᱹᱞᱤ ᱫᱷᱟᱹᱵᱤᱡ᱾ ᱢᱟᱛᱷᱟᱭ 16 ᱦᱟᱹᱴᱤᱧ, ᱚᱱᱟ ᱨᱮᱱᱟᱝ 13 ᱠᱟᱹᱞᱤ ᱠᱷᱚᱱ 19 ᱠᱟᱹᱞᱤ ᱫᱷᱟᱹᱵᱤᱡ᱾ ᱡᱤᱥᱩ ᱫᱚ ᱱᱚᱣᱟ ᱢᱤᱫᱴᱮᱡ ᱟᱹᱰᱤ ᱛᱮᱫ ᱟᱹᱰᱤ ᱤᱢᱯᱚᱨᱴᱮᱱᱴ ᱜᱷᱚᱴᱱᱟ ᱱᱚᱰᱮ ᱢᱤᱫᱴᱮᱡ ᱦᱩᱭᱩᱜ ᱠᱟᱱᱟ᱾ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚ ᱥᱚᱸᱜᱮ ᱟᱹᱰᱤ ᱛᱮᱫ ᱟᱹᱰᱤ ᱫᱟᱢᱟᱱᱟᱜ ᱠᱟᱛᱷᱟ ᱱᱚᱰᱮ ᱜᱟᱞᱢᱟᱨᱟᱜ ᱠᱟᱱᱟ᱾ ᱡᱤᱥᱩ ᱫᱚ ᱠᱟᱹᱭᱥᱟᱹᱨᱤᱭᱟ ᱯᱷᱤᱞᱤᱯᱤ ᱨᱮᱭᱟᱜ ᱮᱞᱟᱠᱟ ᱛᱮᱭᱮ ᱦᱮᱡ ᱮᱱ ᱨᱮ ᱟᱡ ᱨᱮᱱ ᱪᱮᱞᱟ ᱠᱚᱭ ᱠᱩᱞᱤ ᱠᱮᱫ ᱠᱚᱣᱟ, "ᱦᱚᱲ ᱠᱚᱫᱚ ᱢᱟᱱᱣᱟ ᱦᱚᱯᱚᱱ ᱚᱠᱚᱭ ᱠᱟᱱᱟᱭ ᱢᱮᱱᱛᱮ ᱠᱚ ᱢᱮᱱ ᱮᱫᱟ?" ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟᱭ ᱠᱩᱞᱤᱭᱮᱫ ᱠᱚᱣᱟ ᱡᱮ ᱦᱚᱲ ᱠᱚᱫᱚ ᱤᱧ ᱵᱟᱵᱚᱫ, ᱢᱟᱱᱣᱟ ᱦᱚᱯᱚᱱ ᱱᱚᱰᱮ ᱢᱮᱱ ᱠᱮᱫ ᱨᱮᱱᱟᱜ ᱢᱟᱱᱮ ᱫᱚ ᱯᱨᱚᱵᱷᱩ ᱡᱤᱥᱩ ᱢᱟᱹᱥᱤ ᱟᱡ ᱱᱤᱡᱮ ᱛᱮᱫ ᱫᱚ ᱢᱟᱱᱣᱟ ᱦᱚᱯᱚᱱᱮ ᱧᱩᱢᱩᱜᱚᱜ ᱠᱟᱱ ᱛᱟᱦᱮᱸ ᱠᱟᱱᱟ᱾ ᱟᱨᱮ ᱢᱮᱱ ᱠᱮᱫᱟ, "ᱢᱟᱱᱣᱟ ᱦᱚᱯᱚᱱ ᱪᱮᱫ ᱢᱮᱱᱛᱮ ᱠᱚ ᱢᱮᱱ ᱮᱫᱟ? ᱚᱠᱚᱭ ᱠᱟᱱᱟᱭ ᱢᱮᱱᱛᱮ ᱠᱚ ᱢᱮᱱ ᱮᱫᱟ?" 14 ᱠᱟᱹᱞᱤ ᱨᱮ ᱢᱮᱱ ᱮᱫᱟ, ᱩᱱᱠᱩ ᱠᱚ ᱢᱮᱱ ᱠᱮᱫᱟ, ᱢᱚᱛᱞᱚᱵ ᱩᱱᱤ ᱨᱮᱱ ᱪᱮᱞᱟ ᱠᱚᱠᱚ ᱢᱮᱱ ᱠᱮᱫᱟ, ᱟᱫᱚᱢ ᱠᱚᱫᱚ ᱠᱚ ᱢᱮᱱ ᱮᱫᱟ, "ᱟᱢ ᱫᱚᱢ ᱡᱚᱦᱚᱱ ᱵᱟᱯᱛᱤᱥᱤᱡ ᱠᱟᱱᱟ", ᱟᱨ ᱟᱫᱚᱢ ᱠᱚᱫᱚ ᱠᱚ ᱢᱮᱱ ᱮᱫᱟ, "ᱮᱞᱤᱭᱟ ᱠᱟᱱᱟᱢ", ᱟᱨᱦᱚᱸ ᱟᱫᱚᱢ ᱠᱚᱫᱚ ᱠᱚ ᱢᱮᱱ ᱮᱫᱟ, "ᱡᱮᱨᱮᱢᱤᱭᱟ", ᱟᱨ ᱵᱟᱝᱠᱷᱟᱱ ᱱᱟᱹᱵᱤ ᱠᱚ ᱢᱩᱫᱽ ᱨᱮᱱ ᱢᱤᱫᱴᱮᱱ᱾ ᱩᱱᱨᱮ ᱡᱤᱥᱩᱭ ᱢᱮᱛᱟᱫ ᱠᱚᱣᱟ, "ᱢᱮᱱᱠᱷᱟᱱ ᱟᱯᱮ ᱫᱚ ᱚᱠᱚᱭ ᱠᱟᱹᱱᱟᱹᱧ ᱢᱮᱱᱛᱮ ᱯᱮ ᱢᱮᱱ ᱮᱫᱟ? ᱟᱯᱮ ᱫᱚ ᱚᱠᱚᱭ ᱠᱟᱹᱱᱟᱹᱧ ᱢᱮᱱᱛᱮ ᱯᱮ ᱢᱮᱱ ᱮᱫᱟ?" ᱩᱱᱨᱮ ᱥᱤᱢᱚᱱ ᱯᱟᱛᱨᱟᱥ ᱮ ᱨᱚᱲ ᱨᱩᱣᱟᱹᱲ ᱠᱮᱫᱟ, "ᱟᱢ ᱫᱚ ᱢᱟᱹᱥᱤ, ᱡᱤᱣᱮᱫ ᱤᱥᱥᱚᱨ ᱨᱮᱱ ᱦᱚᱯᱚᱱ ᱠᱟᱱᱟᱢ᱾" ᱢᱤᱫᱴᱮᱡ ᱯᱟᱛᱨᱟᱥᱟᱜ ᱱᱚᱰᱮ ᱜᱩᱱ ᱵᱚᱱ ᱧᱮᱞ ᱮᱫᱟ᱾ ᱯᱟᱛᱨᱟᱥ ᱫᱚ ᱯᱟᱥᱮᱡ ᱢᱤᱫᱴᱮᱡ ᱞᱤᱰᱟᱨ ᱞᱮᱠᱟᱱ ᱦᱚᱲᱮ ᱛᱟᱦᱮᱸ ᱠᱟᱱᱟ, ᱟᱹᱭᱩᱨᱤᱡ ᱞᱮᱠᱟᱱ ᱦᱚᱲ᱾ ᱮᱴᱟᱜ ᱦᱚᱲ ᱛᱷᱤᱨ ᱠᱚ ᱛᱟᱦᱮᱱ ᱠᱷᱟᱡ, ᱡᱚᱛᱚ ᱦᱚᱲ ᱡᱩᱫᱤ ᱛᱷᱤᱨ ᱢᱮᱱᱟᱜ ᱠᱚ ᱨᱮᱦᱚᱸ, ᱯᱟᱛᱨᱟᱥ ᱫᱚ ᱪᱮᱫ ᱪᱚ ᱪᱮᱫ ᱪᱚ ᱱᱟᱦᱟᱜ ᱵᱟᱝ ᱚᱸᱰᱮᱭ ᱨᱚᱲᱟ᱾ ᱱᱚᱰᱮ ᱠᱩᱞᱤ ᱠᱮᱫ ᱠᱚᱣᱟ, ᱥᱮ ᱞᱟᱦᱟᱣᱟᱜ ᱜᱷᱚᱴᱱᱟ ᱨᱮᱦᱚᱸ ᱵᱚᱱ ᱧᱮᱞ ᱮᱫᱟ ᱡᱮ ᱯᱟᱛᱨᱟᱥ ᱜᱮ ᱨᱚᱲ ᱨᱩᱣᱟᱹᱲ ᱮᱫᱟ, ᱯᱟᱛᱨᱟᱥ ᱜᱮ ᱟᱭᱢᱟ ᱡᱤᱱᱤᱥ ᱞᱟᱦᱟ ᱞᱟᱦᱟᱜ ᱠᱟᱱᱟᱭ᱾ ᱱᱩᱭ ᱞᱟᱦᱟ ᱞᱟᱦᱟᱜ ᱠᱟᱱ, ᱛᱟᱨ ᱢᱟᱱᱮ ᱱᱩᱭ ᱨᱮ ᱚᱱᱟ ᱞᱤᱰᱟᱨᱥᱤᱯ ᱠᱣᱟᱞᱤᱴᱤ ᱛᱟᱦᱮᱸ ᱠᱟᱱᱟ᱾ ᱟᱨ ᱱᱚᱰᱮ ᱦᱚᱸ ᱯᱟᱛᱨᱟᱥ ᱜᱮ ᱡᱚᱛᱚ ᱠᱷᱚᱱ ᱞᱟᱦᱟ ᱨᱮ ᱪᱮᱫ ᱮ ᱢᱮᱱ ᱠᱮᱫᱟ? "ᱟᱢ ᱫᱚ ᱢᱟᱹᱥᱤ, ᱡᱤᱣᱮᱫ ᱤᱥᱥᱚᱨ ᱨᱮᱱ ᱦᱚᱯᱚᱱ ᱠᱟᱱᱟᱢ᱾" ᱡᱤᱥᱩᱭ ᱨᱚᱲ ᱨᱩᱣᱟᱹᱲ ᱟᱫᱮᱭᱟ, "ᱡᱳᱱᱟ ᱦᱚᱯᱚᱱ ᱥᱤᱢᱚᱱ, ᱟᱢ ᱫᱚᱢ ᱵᱷᱟᱹᱜᱟᱱ ᱜᱮᱭᱟ᱾ ᱮᱱᱛᱮ ᱚᱠᱚᱭ ᱢᱟᱱᱣᱟ ᱦᱚᱸ ᱟᱢ ᱴᱷᱮᱱ ᱱᱚᱣᱟ ᱫᱚ ᱵᱟᱭ ᱥᱚᱫᱚᱨ ᱟᱠᱟᱫᱟ, ᱢᱮᱱᱠᱷᱟᱱ ᱤᱧ ᱨᱮᱱ ᱥᱮᱨᱢᱟ ᱵᱟᱵᱟ ᱜᱮ ᱥᱚᱫᱚᱨ ᱟᱠᱟᱫ ᱢᱮᱭᱟ᱾ ᱱᱚᱣᱟ ᱠᱟᱛᱷᱟ ᱚᱠᱟ ᱛᱮᱦᱮᱧ ᱮᱢ ᱢᱮᱱ ᱠᱮᱫ, ᱤᱧ ᱫᱚᱧ ᱢᱟᱹᱥᱤ ᱠᱟᱱᱟ ᱢᱮᱱᱛᱮ, ᱱᱚᱣᱟ ᱫᱚ ᱢᱟᱱᱣᱟ ᱥᱮᱡ ᱠᱷᱚᱡ ᱫᱚ ᱵᱟᱝ, ᱱᱚᱣᱟ ᱫᱚ ᱤᱥᱥᱚᱨ ᱥᱮᱡ ᱠᱷᱚᱡ ᱟᱢ ᱴᱷᱮᱱ ᱥᱚᱫᱚᱨ ᱟᱠᱟᱱᱟ᱾" ᱟᱨ ᱤᱱᱟᱹ ᱛᱟᱭᱚᱢ ᱟᱹᱰᱤ ᱛᱮᱫ ᱟᱹᱰᱤ ᱢᱟᱨᱟᱝ ᱜᱚᱜ ᱠᱟᱛᱷᱟ ᱱᱚᱰᱮ ᱯᱟᱛᱨᱟᱥ ᱮ ᱢᱮᱛᱟ ᱫᱮᱭᱟ᱾ ᱢᱮᱛᱟᱭ ᱠᱟᱱᱟᱭ, "ᱤᱧᱤᱧ ᱢᱮᱛᱟᱢ ᱠᱟᱱᱟ, ᱟᱢ ᱫᱚᱢ ᱯᱟᱛᱨᱟᱥ ᱠᱟᱱᱟ, ᱟᱨ ᱱᱚᱣᱟ ᱫᱷᱤᱨᱤ ᱪᱮᱛᱟᱱ ᱨᱮᱜᱮ ᱤᱧᱟᱹᱜ ᱢᱚᱱᱫᱮᱨᱤᱧ ᱵᱮᱱᱟᱣ ᱨᱟᱠᱟᱵᱟ᱾ ᱱᱚᱨᱚᱠ ᱨᱮᱭᱟᱜ ᱚᱠᱟ ᱫᱟᱲᱮ ᱜᱮ ᱚᱱᱟᱨᱮ ᱵᱟᱭ ᱡᱤᱛᱟᱹᱣ ᱫᱟᱲᱮᱭᱟᱜᱼᱟ᱾" ᱢᱮᱱᱫᱟ, ᱯᱟᱛᱨᱟᱥ, ᱟᱢ ᱫᱚᱢ ᱯᱟᱛᱨᱟᱥ ᱠᱟᱱᱟ᱾ ᱯᱟᱛᱨᱟᱥ ᱨᱮᱱᱟᱜ ᱢᱟᱱᱮ ᱫᱚ ᱫᱷᱤᱨᱤ ᱠᱟᱱᱟ᱾ ᱯᱟᱛᱨᱟᱥ ᱨᱮᱱᱟᱜ ᱢᱟᱱᱮ ᱫᱚ ᱫᱷᱤᱨᱤ ᱠᱟᱱᱟ᱾ ᱟᱫᱚᱭ ᱢᱮᱱᱫᱟ, ᱟᱢ ᱫᱚᱢ ᱫᱷᱤᱨᱤ ᱠᱟᱱᱟ, ᱟᱨ ᱱᱚᱣᱟ ᱫᱷᱤᱨᱤ ᱪᱮᱛᱟᱱ ᱨᱮᱜᱮ ᱤᱧᱟᱹᱜ ᱠᱟᱹᱞᱤᱥᱤᱭᱟᱧ ᱵᱟᱸᱫᱷᱟᱣᱟ, ᱤᱧᱟᱹᱜ ᱢᱚᱱᱫᱤᱞᱤᱧ ᱵᱮᱱᱟᱣᱟ, ᱟᱨ ᱱᱚᱨᱚᱠ ᱨᱮᱭᱟᱜ ᱚᱠᱟ ᱫᱟᱲᱮ ᱜᱮ ᱚᱱᱟ ᱫᱚ ᱵᱟᱭ ᱡᱤᱛᱟᱹᱣ ᱫᱟᱲᱮᱭᱟᱜᱼᱟ᱾ ᱛᱟᱨ ᱢᱟᱱᱮ ᱯᱟᱛᱨᱟᱥ ᱢᱤᱫᱴᱮᱱ ᱩᱱᱤ ᱚᱠᱟᱭ ᱢᱮᱱ ᱠᱮᱫ, "ᱟᱢ ᱫᱚ ᱢᱟᱹᱥᱤ ᱠᱟᱱᱟ, ᱟᱢ ᱫᱚ ᱢᱟᱹᱥᱤ ᱠᱟᱱᱟ", ᱤᱱᱟᱹ ᱛᱟᱭᱚᱢ ᱢᱤᱫᱴᱮᱱ ᱟᱹᱰᱤ ᱛᱮᱫ ᱟᱹᱰᱤ ᱢᱟᱨᱟᱝ ᱠᱟᱛᱷᱟ ᱩᱱᱤᱭ ᱢᱮᱛᱟ ᱫᱮᱭᱟ ᱡᱮ, "ᱯᱟᱛᱨᱟᱥ, ᱱᱚᱣᱟ ᱫᱷᱤᱨᱤ ᱨᱮ ᱢᱤᱫᱴᱮᱡ ᱠᱟᱹᱞᱤᱥᱤᱭᱟᱧ ᱵᱟᱸᱫᱷᱟᱣᱟ᱾" ᱟᱨ ᱱᱚᱰᱮ ᱢᱤᱫ ᱨᱚᱠᱚᱢ ᱛᱮᱢ ᱢᱮᱱ ᱞᱮᱠᱷᱟᱱ ᱢᱤᱫᱴᱮᱡ ᱡᱤᱢᱢᱮᱫᱟᱨᱤ, ᱟᱹᱰᱤ ᱢᱟᱨᱟᱝ ᱡᱤᱢᱢᱮᱫᱟᱨᱤ ᱯᱨᱚᱵᱷᱩ ᱡᱤᱥᱩ ᱢᱟᱹᱥᱤ ᱯᱟᱛᱨᱟᱥ ᱮ ᱮᱢᱟᱭ ᱠᱟᱱᱟ᱾ 19 ᱨᱮᱵᱚᱱ ᱯᱟᱲᱦᱟᱣ ᱞᱮᱠᱷᱟᱡ, 19 ᱠᱟᱹᱞᱤ ᱨᱮ ᱱᱚᱰᱮ ᱵᱚᱱ ᱯᱟᱲᱦᱟᱣ ᱞᱮᱠᱷᱟᱡ, ᱱᱚᱰᱮ ᱢᱮᱱᱫᱟ, "ᱤᱧ ᱫᱚ ᱥᱮᱨᱢᱟ ᱨᱟᱡᱽ ᱨᱮᱭᱟᱜ ᱠᱟᱹᱴᱷᱤ ᱠᱚᱧ ᱮᱢᱟᱢᱟ᱾" ᱱᱚᱰᱮ ᱢᱮᱛᱟᱭ ᱠᱟᱱᱟ, "ᱤᱧ ᱫᱚ ᱥᱮᱨᱢᱟ ᱨᱟᱡᱽ ᱨᱮᱭᱟᱜ ᱠᱟᱹᱴᱷᱤ ᱠᱚᱧ ᱮᱢᱟᱢᱟ, ᱟᱨ ᱡᱟᱦᱟᱱᱟᱜ ᱜᱮ ᱫᱷᱟᱹᱨᱛᱤ ᱨᱮᱢ ᱛᱚᱞ, ᱚᱱᱟ ᱫᱚ ᱥᱮᱨᱢᱟ ᱨᱮ ᱦᱚᱸ ᱛᱚᱞ ᱜᱮ ᱛᱟᱦᱮᱱᱟ, ᱟᱨ ᱡᱟᱦᱟᱱᱟᱜ ᱜᱮ ᱫᱷᱟᱹᱨᱛᱤ ᱨᱮᱢ ᱨᱟᱲᱟᱭ, ᱚᱱᱟ ᱫᱚ ᱥᱮᱨᱢᱟ ᱨᱮᱦᱚᱸ ᱨᱟᱲᱟ ᱜᱮ ᱛᱟᱦᱮᱱᱟ᱾" ᱱᱚᱰᱮ ᱢᱤᱫᱴᱮᱡ ᱟᱹᱰᱤ ᱛᱮᱫ ᱟᱹᱰᱤ ᱦᱟᱦᱟᱲᱟ ᱡᱤᱱᱤᱥ ᱵᱚᱱ ᱧᱮᱞ ᱮᱫᱟ ᱡᱮ ᱯᱨᱚᱵᱷᱩ ᱡᱤᱥᱩ ᱢᱟᱹᱥᱤ ᱯᱟᱛᱨᱟᱥ ᱢᱤᱫᱴᱮᱡ ᱟᱹᱰᱤ ᱛᱮᱫ ᱟᱹᱰᱤ ᱢᱟᱨᱟᱝ ᱵᱷᱟᱨ ᱮ ᱮᱢᱟᱭ ᱠᱟᱱᱟ᱾ ᱢᱮᱛᱟᱭ ᱠᱟᱱᱟᱭ, "ᱤᱧ ᱫᱚ ᱱᱚᱜᱼᱚᱭ ᱱᱚᱣᱟ ᱚᱠᱟ ᱯᱟᱹᱛᱭᱟᱹᱣ, ᱟᱢᱟᱜ ᱯᱟᱹᱛᱭᱟᱹᱣ, ᱱᱚᱜᱼᱚᱭ ᱱᱚᱣᱟ ᱯᱟᱹᱛᱭᱟᱹᱣ ᱨᱮᱜᱮ ᱢᱤᱫᱴᱮᱡ ᱠᱟᱹᱞᱤᱥᱤᱭᱟᱧ ᱵᱟᱸᱫᱷᱟᱣᱟ, ᱟᱨ ᱚᱱᱟ ᱠᱟᱹᱞᱤᱥᱤᱭᱟ ᱵᱟᱵᱚᱫ ᱛᱮ ᱢᱮᱱᱫᱟ, ᱱᱚᱨᱚᱠ ᱨᱮᱭᱟᱜ ᱚᱠᱟ ᱫᱟᱲᱮ ᱜᱮ ᱚᱱᱟ ᱵᱟᱭ ᱡᱤᱛᱟᱹᱣ ᱫᱟᱲᱮᱭᱟᱜᱼᱟ᱾" ᱟᱨ ᱤᱱᱟᱹ ᱛᱟᱭᱚᱢ ᱚᱱᱟ ᱫᱟᱲᱮ ᱨᱮᱱᱟᱜ ᱚᱱᱟ ᱠᱟᱹᱴᱷᱤ ᱫᱚ ᱯᱟᱛᱨᱟᱥ ᱮ ᱮᱢᱟᱭ ᱠᱟᱱᱟ᱾ ᱫᱟᱲᱮ ᱨᱮᱱᱟᱜ ᱚᱱᱟ ᱠᱟᱹᱴᱷᱤ ᱫᱚ ᱯᱟᱛᱨᱟᱥ ᱮ ᱮᱢᱟᱭ ᱠᱟᱱᱟ᱾ ᱟᱢ ᱡᱟᱦᱟᱸᱴᱟᱜ ᱛᱮᱢ ᱛᱚᱞ, ᱚᱱᱟ ᱫᱚ ᱛᱚᱞᱚᱜᱼᱟ᱾ ᱟᱢ ᱡᱟᱦᱟᱸᱴᱟᱜ ᱛᱮᱢ ᱨᱟᱲᱟᱭ, ᱚᱱᱟ ᱫᱚ ᱨᱟᱲᱟᱜᱼᱟ᱾ ᱯᱟᱛᱨᱟᱥᱟᱜ ᱵᱚᱱ ᱧᱮᱞ ᱠᱮᱫᱟ, ᱯᱟᱹᱦᱤᱞᱟᱜ ᱜᱷᱟᱴᱱᱟ ᱨᱮᱵᱚᱱ ᱧᱮᱞ ᱠᱮᱫᱟ, ᱯᱟᱛᱨᱟᱥ ᱮ ᱦᱚᱦᱚᱣᱟᱭ ᱠᱟᱱᱟ᱾ ᱟᱨ ᱦᱚᱦᱚ ᱠᱟᱛᱮ ᱪᱮᱫ ᱮ ᱢᱮᱛᱟᱭ ᱠᱟᱱᱟ? "ᱟᱢ ᱫᱚ ᱢᱟᱱᱣᱟ ᱠᱚ ᱥᱟᱵ ᱠᱚ ᱞᱟᱹᱜᱤᱫ ᱤᱧ ᱦᱚᱦᱚᱣᱟᱢ ᱠᱟᱱᱟ, ᱢᱟᱱᱣᱟ ᱠᱚ ᱥᱟᱵ ᱠᱚ ᱞᱟᱹᱜᱤᱫ ᱤᱧ ᱦᱚᱦᱚ ᱠᱟᱱᱟ᱾" ᱮᱦᱚᱵ ᱨᱮ ᱪᱮᱫ ᱤᱧ ᱢᱮᱱ ᱞᱮᱫᱟ? ᱯᱨᱚᱵᱷᱩ ᱡᱤᱥᱩ ᱢᱟᱹᱥᱤ ᱢᱟᱱᱣᱟ ᱠᱚ, ᱟᱫ ᱟᱠᱟᱱ ᱢᱟᱱᱣᱟ ᱠᱚ ᱥᱟᱢᱴᱟᱣ ᱧᱟᱢ ᱞᱟᱹᱜᱤᱫ ᱮ ᱦᱮᱡ ᱟᱠᱟᱱᱟ᱾ ᱟᱨ ᱚᱠᱟ ᱞᱟᱹᱜᱤᱫ ᱩᱱᱤ ᱦᱮᱡ ᱟᱠᱟᱱ, ᱚᱱᱟ ᱠᱟᱹᱢᱤ ᱱᱚᱰᱮ ᱵᱚᱱ ᱧᱮᱞ ᱮᱫᱟ, ᱯᱟᱛᱨᱟᱥ ᱟᱨ ᱵᱟᱹᱠᱤ ᱪᱮᱞᱟ ᱠᱚᱭ ᱵᱷᱟᱨ ᱟᱠᱚ ᱠᱟᱱᱟ, "ᱢᱟᱱᱣᱟ ᱠᱚᱯᱮ ᱥᱟᱵ ᱟᱹᱜᱩ ᱠᱚᱣᱟ᱾" ᱟᱨ ᱱᱚᱰᱮ ᱪᱮᱫ ᱵᱚᱱ ᱧᱮᱞ ᱮᱫᱟ? ᱱᱚᱣᱟ ᱠᱟᱹᱞᱤᱥᱤᱭᱟᱧ ᱵᱟᱸᱫᱷᱟᱣᱟ᱾ ᱟᱨ ᱚᱱᱟ ᱠᱟᱹᱞᱤᱥᱤᱭᱟ ᱵᱟᱸᱫᱷᱟᱣ ᱨᱮᱱᱟᱜ ᱠᱟᱛᱷᱟ ᱛᱟᱭᱚᱢ ᱪᱮᱫ ᱮ ᱢᱮᱱᱫᱟ? "ᱟᱢ ᱠᱟᱹᱴᱷᱤᱧ ᱮᱢᱟᱢ ᱠᱟᱱᱟ᱾" ᱯᱟᱛᱨᱟᱥ ᱮ ᱢᱮᱛᱟᱭ ᱠᱟᱱᱟ, "ᱟᱢ ᱠᱟᱹᱴᱷᱤᱧ ᱮᱢᱟᱢ ᱠᱟᱱᱟ᱾ ᱡᱟᱦᱟᱱᱟᱜ ᱮᱢ ᱨᱟᱲᱟᱭ, ᱚᱱᱟ ᱛᱮᱫᱚ ᱨᱟᱲᱟᱜᱼᱟ, ᱡᱟᱦᱟᱱᱟᱜ ᱮᱢ ᱛᱚᱞ, ᱚᱱᱟ ᱛᱮᱫᱚ ᱛᱚᱞᱚᱜᱼᱟ᱾" ᱟᱹᱰᱤ ᱛᱮᱫ ᱟᱹᱰᱤ ᱢᱟᱨᱟᱝ ᱮᱠᱛᱤᱭᱟᱹᱨᱤ ᱮᱢᱟᱭ ᱠᱟᱱᱟ᱾ ᱟᱨ ᱚᱱᱟ ᱥᱟᱶ ᱥᱟᱶᱛᱮ ᱢᱤᱫᱴᱮᱡ ᱟᱹᱰᱤ ᱛᱮᱫ ᱟᱹᱰᱤ ᱢᱟᱨᱟᱝ ᱡᱤᱢᱢᱮᱫᱟᱨᱤ ᱮᱢᱟᱭ ᱠᱟᱱᱟ᱾ ᱟᱨ ᱚᱱᱟ ᱡᱤᱢᱢᱮᱫᱟᱨᱤ ᱫᱚ ᱠᱟᱹᱞᱤᱥᱤᱭᱟ ᱵᱟᱸᱫᱷᱟᱣ ᱨᱮᱱᱟᱜ ᱡᱤᱢᱢᱮᱫᱟᱨᱤ᱾ ᱢᱮᱱᱠᱷᱟᱱ ᱛᱮᱥᱟᱨᱟᱜ ᱜᱷᱚᱴᱱᱟ ᱵᱚᱱ ᱧᱮᱞᱟ, ᱛᱮᱥᱟᱨᱟᱜ ᱜᱷᱚᱴᱱᱟ ᱨᱮ ᱛᱷᱚᱲᱟ ᱜᱟᱱ ᱢᱤᱫᱴᱮᱡ ᱱᱚᱝᱠᱟᱱ ᱜᱷᱚᱴᱱᱟ ᱠᱟᱱᱟ, ᱚᱠᱟᱴᱟᱜ ᱜᱷᱚᱴᱱᱟ ᱨᱮᱫᱚ ᱯᱟᱥᱮᱡ ᱧᱮᱞ ᱛᱚᱨᱟ ᱫᱚᱵᱚᱱ ᱟᱹᱰᱤ ᱵᱷᱟᱵᱽᱱᱟ ᱧᱚᱜ ᱜᱮᱵᱚᱱ ᱟᱹᱭᱠᱟᱹᱣ ᱠᱮᱭᱟ᱾ ᱮᱱᱛᱮ ᱯᱟᱛᱨᱟᱥ ᱟᱨ ᱩᱱᱤ ᱨᱮᱱ ᱜᱟᱛᱮ ᱠᱚᱫᱚ ᱯᱨᱚᱵᱷᱩ ᱡᱤᱥᱩ ᱢᱟᱹᱥᱤ ᱢᱤᱫᱴᱮᱱ ᱟᱹᱰᱤ ᱛᱮᱫ ᱟᱹᱰᱤ ᱫᱟᱢᱟᱱᱟᱜ ᱡᱤᱱᱤᱥ ᱞᱟᱹᱜᱤᱫ ᱮ ᱦᱚᱦᱚᱣᱟᱫ ᱠᱚᱣᱟ᱾ ᱱᱚᱣᱟ ᱫᱷᱟᱹᱨᱛᱤ ᱨᱮ ᱢᱤᱫᱴᱮᱡ ᱢᱟᱱᱣᱟ ᱡᱚᱛᱚ ᱠᱷᱚᱱ ᱢᱟᱨᱟᱝ ᱡᱤᱱᱤᱥ ᱫᱚ ᱪᱮᱫ ᱮ ᱪᱤᱠᱟ ᱫᱟᱲᱮᱭᱟᱜᱼᱟ? ᱡᱚᱛᱚ ᱠᱷᱚᱡ ᱫᱟᱢᱟᱱᱟᱜ ᱡᱤᱱᱤᱥ ᱫᱚ ᱪᱮᱫ ᱮ ᱪᱤᱠᱟ ᱫᱟᱲᱮᱭᱟᱜᱼᱟ? ᱢᱤᱫᱴᱮᱡ ᱢᱟᱱᱣᱟ ᱱᱚᱣᱟ ᱫᱷᱟᱹᱨᱛᱤ ᱨᱮ ᱡᱚᱛᱚ ᱠᱷᱚᱡ ᱫᱟᱢᱟᱱᱟᱜ ᱡᱤᱱᱤᱥ ᱫᱚ ᱱᱚᱣᱟᱭ ᱪᱤᱠᱟ ᱫᱟᱲᱮᱭᱟᱜᱼᱟ ᱡᱮ ᱢᱤᱫᱴᱮᱱ ᱟᱫ ᱟᱠᱟᱱ ᱢᱟᱱᱣᱟ ᱤᱥᱥᱚᱨ ᱵᱟᱵᱟ ᱴᱷᱮᱡ ᱮ ᱟᱹᱜᱩ ᱨᱩᱣᱟᱹᱲᱮ᱾ ᱢᱤᱫᱴᱮᱡ ᱟᱫ ᱟᱠᱟᱱ ᱢᱟᱱᱣᱟ ᱤᱥᱥᱚᱨ ᱵᱟᱵᱟ ᱴᱷᱮᱡ ᱟᱹᱜᱩ ᱨᱩᱣᱟᱹᱲᱮ᱾ ᱮᱱᱛᱮ ᱢᱤᱫᱴᱮᱡ ᱦᱚᱲᱟᱜ ᱡᱤᱣᱤ ᱫᱚ ᱟᱹᱰᱤ ᱛᱮᱫ ᱟᱹᱰᱤ ᱫᱟᱢᱟᱱᱟ, ᱢᱤᱫᱴᱮᱡ ᱦᱚᱲᱟᱜ ᱟᱛᱢᱟ ᱫᱚ ᱟᱹᱰᱤ ᱛᱮᱫ ᱟᱹᱰᱤ ᱫᱟᱢᱟᱱᱟ᱾ ᱯᱨᱚᱵᱷᱩ ᱡᱤᱥᱩ ᱢᱟᱹᱥᱤ ᱢᱤᱫ ᱡᱟᱭᱜᱟ ᱨᱮ ᱢᱮᱱᱫᱟ, ᱢᱤᱫᱴᱮᱱ ᱦᱚᱲ ᱡᱩᱫᱤ ᱜᱚᱴᱟ ᱫᱷᱟᱹᱨᱛᱤ ᱦᱟᱢᱮᱴ ᱠᱮᱫ ᱟᱨ ᱟᱭᱟᱜ ᱟᱛᱢᱟ ᱟᱫ ᱠᱮᱫ, ᱛᱚᱵᱮ ᱚᱱᱟ ᱨᱮᱱᱟᱝ ᱫᱚ ᱪᱮᱫ, ᱚᱱᱟ ᱛᱮᱫᱚ ᱪᱮᱫ ᱯᱷᱟᱭᱫᱟᱭ ᱧᱟᱢᱟ? ᱢᱤᱫᱴᱮᱡ ᱢᱟᱱᱣᱟ ᱤᱥᱥᱚᱨ ᱠᱷᱚᱡ ᱯᱷᱟᱨᱟᱠ ᱟᱠᱟᱱ, ᱢᱤᱫᱴᱮᱡ ᱢᱟᱱᱣᱟ ᱡᱟᱭᱡᱩᱜᱽ ᱚᱱᱟ ᱱᱚᱨᱚᱠ ᱥᱮᱸᱜᱮᱞ ᱨᱮ ᱪᱟᱞᱟᱜ ᱠᱟᱱ, ᱚᱱᱟ ᱠᱷᱚᱡ ᱵᱟᱧᱪᱟᱣ ᱨᱩᱣᱟᱹᱲᱤ ᱫᱚ ᱟᱹᱰᱤ ᱛᱮᱫ ᱟᱹᱰᱤ ᱢᱟᱨᱟᱝ ᱠᱟᱹᱢᱤ ᱠᱟᱱᱟ᱾ ᱟᱨ ᱚᱱᱮ ᱚᱱᱟ ᱢᱟᱨᱟᱝ ᱠᱟᱹᱢᱤ ᱨᱮᱱᱟᱝ ᱵᱷᱟᱨ ᱯᱨᱚᱵᱷᱩ ᱡᱤᱥᱩ ᱢᱟᱹᱥᱤ ᱫᱚ ᱟᱡ ᱛᱤᱨᱮ ᱥᱮᱨᱢᱟ ᱛᱮ ᱪᱟᱞᱟᱣ ᱨᱩᱣᱟᱹᱲᱚᱜ, ᱤᱱᱟᱹ ᱛᱟᱭᱚᱢ ᱫᱚ ᱱᱩᱠᱩ ᱪᱮᱞᱟ ᱠᱚᱠᱚ ᱠᱟᱹᱢᱤᱭᱟ ᱢᱮᱱᱛᱮ ᱩᱱᱠᱩᱭ ᱦᱚᱦᱚ ᱟᱠᱟᱫ ᱠᱚᱣᱟ᱾ ᱢᱟᱱᱣᱟ ᱠᱚᱯᱮ ᱥᱟᱵ ᱠᱚᱣᱟ, ᱠᱟᱹᱴᱷᱤᱧ ᱮᱢᱟ ᱯᱮ ᱠᱟᱱᱟ, ᱡᱟᱦᱟᱸᱴᱟᱜ ᱛᱮᱯᱮ ᱛᱚᱞ ᱚᱱᱟ ᱫᱚ ᱛᱚᱞᱚᱜᱼᱟ, ᱡᱟᱦᱟᱸᱴᱟᱜ ᱛᱮᱯᱮ ᱡᱷᱤᱡᱩᱜ ᱚᱱᱟ ᱫᱚ, ᱡᱟᱦᱟᱸᱴᱟᱜ ᱯᱮ ᱡᱷᱤᱡ ᱚᱱᱟ ᱫᱚ ᱡᱷᱤᱡᱩᱜᱼᱟ᱾ ᱟᱯᱮ ᱱᱚᱣᱟ ᱫᱟᱲᱮᱧ ᱮᱢᱟ ᱯᱮ ᱠᱟᱱᱟ, ᱟᱨ ᱱᱚᱣᱟ ᱫᱟᱲᱮᱧ ᱮᱢᱟ ᱯᱮ ᱠᱟᱱᱟ ᱢᱤᱫᱴᱮᱡ ᱠᱟᱹᱢᱤ ᱞᱟᱹᱜᱤᱫ, ᱡᱮᱢᱚᱱ ᱢᱟᱱᱣᱟ ᱠᱚ ᱟᱫ ᱟᱠᱟᱱ ᱢᱟᱱᱣᱟ ᱠᱚᱯᱮ ᱟᱹᱜᱩ ᱨᱩᱣᱟᱹᱲ ᱠᱚ᱾ ᱚᱠᱟ ᱠᱟᱹᱢᱤ ᱤᱧᱤᱧ ᱵᱷᱟᱨ ᱚᱴᱚ ᱟᱯᱮ ᱠᱟᱱ, ᱚᱱᱟ ᱠᱟᱹᱢᱤ ᱡᱮᱢᱚᱱ ᱟᱯᱮ ᱯᱮ ᱠᱟᱹᱢᱤ᱾ ᱟᱨ ᱟᱹᱰᱤ ᱩᱛᱟᱹᱨ ᱡᱤᱱᱤᱥ ᱱᱚᱝᱠᱟ ᱵᱚᱱ ᱧᱮᱞᱟ ᱯᱨᱚᱵᱷᱩ ᱡᱤᱥᱩ ᱢᱟᱹᱥᱤᱭᱟᱜ ᱥᱤᱠᱷᱱᱟᱹᱛ ᱨᱮ, ᱚᱠᱟᱨᱮ ᱱᱚᱣᱟ ᱠᱟᱛᱷᱟᱭ ᱵᱟᱨ ᱵᱟᱨᱮ ᱢᱮᱱ ᱮᱫᱟ ᱡᱮ ᱵᱤᱥᱣᱟᱹᱥᱤ ᱠᱚ ᱥᱮ ᱪᱮᱞᱟ ᱠᱚ ᱥᱮ ᱯᱟᱹᱦᱤᱞ ᱛᱤᱨᱮ ᱦᱚᱦᱚᱣᱟᱫ ᱠᱚ ᱱᱩᱠᱩ ᱯᱟᱛᱨᱟᱥ ᱟᱨ ᱩᱱᱤ ᱨᱮᱱ ᱜᱟᱛᱮ ᱠᱚ ᱟᱨ ᱪᱮᱞᱟ ᱠᱚ, ᱩᱱᱠᱩ ᱢᱤᱫᱴᱮᱡ ᱟᱹᱰᱤ ᱛᱮᱫ ᱟᱹᱰᱤ ᱢᱟᱨᱟᱝ ᱵᱷᱟᱨ ᱩᱱᱠᱩᱭ ᱜᱚᱜ ᱚᱴᱚ ᱟᱠᱚ ᱠᱟᱱ ᱛᱟᱦᱮᱸ ᱠᱟᱱᱟ᱾ ᱢᱮᱱᱠᱷᱟᱡ ᱛᱤᱨᱮ ᱯᱨᱚᱵᱷᱩ ᱡᱤᱥᱩ ᱢᱟᱹᱥᱤ ᱠᱨᱩᱥ ᱨᱮ ᱞᱟᱫᱮᱭᱮᱱᱟ, ᱯᱟᱥᱮᱡ ᱱᱩᱠᱩᱣᱟᱜ ᱯᱟᱹᱛᱭᱟᱹᱣ ᱛᱷᱚᱲᱟ ᱰᱟᱜᱽᱢᱟᱜᱟᱣ ᱮᱱᱟ᱾ ᱟᱨ ᱛᱤᱨᱮᱠᱚ ᱜᱚᱡ ᱠᱮᱫᱮᱭᱟ, ᱜᱚᱡ ᱠᱟᱛᱮ ᱛᱚᱯᱟᱭᱮᱱᱟ, ᱛᱚᱯᱟ ᱠᱟᱛᱮ ᱯᱟᱥᱮᱡ ᱩᱱᱠᱩ ᱫᱚ ᱛᱷᱚᱲᱟ ᱠᱚ ᱦᱟᱛᱟᱥ ᱮᱱᱟ᱾ ᱟᱨ ᱩᱱᱠᱩᱣᱟᱜ ᱟᱥ ᱫᱚ ᱯᱟᱥᱮᱡ ᱟᱹᱰᱤ ᱫᱚᱥᱨᱟ ᱛᱟᱦᱮᱸ ᱠᱟᱱᱟ᱾ ᱢᱮᱱᱠᱷᱟᱱ ᱤᱱᱟᱹ ᱛᱟᱭᱚᱢ ᱪᱮᱫ ᱪᱤᱠᱟᱹᱭᱮᱱᱟ? ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱟᱨ ᱡᱤᱣᱮᱫ ᱵᱮᱨᱮᱫ ᱠᱟᱛᱮ ᱟᱡ ᱨᱮᱱ ᱪᱮᱞᱟ ᱠᱚ ᱴᱷᱮᱡ ᱮ ᱥᱚᱫᱚᱨ ᱮᱱᱟ᱾ ᱠᱚᱭᱮᱠ ᱦᱚᱲ ᱫᱚ ᱛᱷᱚᱲᱟ ᱠᱚ ᱰᱟᱣᱩᱴ ᱧᱚᱜ ᱮᱱᱟ, ᱛᱷᱚᱲᱟ ᱠᱚ ᱥᱟᱱᱫᱮᱦ ᱮᱱᱟ ᱡᱮ ᱥᱟᱹᱨᱤᱜᱮ ᱱᱩᱭ ᱫᱚ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱱᱟ᱾ ᱢᱮᱱᱠᱷᱟᱱ ᱩᱱᱠᱩ ᱢᱩᱫᱽᱨᱮ ᱡᱚᱛᱚ ᱠᱷᱚᱱ ᱵᱟᱹᱲᱛᱤ ᱡᱟᱦᱟᱸᱭᱮ ᱥᱚᱱᱫᱮᱦ ᱠᱟᱱ ᱛᱟᱦᱮᱸᱫ, ᱛᱷᱳᱢᱟ, ᱩᱱᱤᱭ ᱢᱮᱛᱟ ᱫᱮᱭᱟ, "ᱮ ᱛᱷᱳᱢᱟ, ᱱᱚᱰᱮ ᱦᱤᱡᱩᱜ ᱢᱮ, ᱟᱨ ᱢᱟ ᱟᱢᱟᱜ ᱠᱟᱹᱴᱩᱵ ᱱᱚᱣᱟ ᱤᱧᱟᱹᱜ ᱛᱤ ᱵᱷᱩᱜᱟᱹᱜ ᱨᱮ, ᱡᱟᱹᱞᱟᱹᱭ ᱨᱮᱱᱟᱝ ᱵᱷᱩᱜᱟᱹᱜ ᱨᱮ ᱵᱷᱚᱨᱟᱣ ᱢᱮ, ᱟᱨ ᱯᱟᱹᱛᱭᱟᱹᱜ ᱢᱮ, ᱟᱨ ᱯᱟᱹᱛᱭᱟᱹᱜ ᱢᱮ᱾" ᱢᱮᱱᱠᱷᱟᱱ ᱮᱱ ᱨᱮᱦᱚᱸ ᱯᱟᱥᱮᱡ ᱪᱮᱞᱟ ᱨᱮᱫᱚ ᱛᱷᱚᱲᱟ ᱥᱚᱱᱫᱮᱦ ᱛᱟᱦᱮᱸ ᱠᱟᱱ ᱛᱟᱠᱚᱣᱟ, ᱥᱚᱱᱫᱮᱦ ᱛᱟᱦᱮᱸ ᱠᱟᱱ ᱛᱟᱠᱚᱣᱟ᱾ ᱟᱨ ᱚᱱᱟ ᱛᱮᱜᱮ ᱱᱚᱣᱟ ᱛᱮᱥᱟᱨᱟᱜ ᱜᱷᱟᱴᱱᱟ ᱨᱮ ᱪᱮᱫ ᱵᱚᱱ ᱧᱮᱞ ᱮᱫᱟ? ᱫᱮᱞᱟ ᱵᱚᱱ ᱧᱮᱞᱟ ᱛᱮᱥᱟᱨᱟᱜ ᱜᱷᱟᱴᱱᱟ᱾ ᱛᱮᱥᱟᱨᱟᱜ ᱜᱷᱟᱴᱱᱟ ᱨᱮᱵᱚᱱ ᱧᱮᱞᱟ ᱡᱮ ᱡᱚᱦᱚᱱᱮ ᱚᱞ ᱟᱠᱟᱫ ᱵᱷᱟᱜᱮ ᱥᱚᱢᱵᱟᱫ 21 ᱦᱟᱹᱴᱤᱧ ᱠᱷᱚᱱ, 21 ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱱ 17 ᱠᱟᱹᱞᱤ ᱫᱷᱟᱹᱵᱤᱡ, ᱯᱟᱹᱦᱤᱞ ᱠᱟᱹᱞᱤ ᱠᱷᱚᱱ 17 ᱠᱟᱹᱞᱤ ᱠᱷᱚᱱ᱾ ᱮᱠᱫᱚᱢ ᱱᱚᱣᱟ ᱫᱚ ᱯᱟᱹᱦᱤᱞᱟᱜ ᱜᱷᱟᱴᱱᱟ ᱵᱚᱱ ᱫᱤᱥᱟᱹᱭ, ᱮᱠᱫᱚᱢ ᱚᱱᱟ ᱞᱮᱠᱟᱜᱮ, ᱚᱱᱟ ᱞᱮᱠᱟᱜᱮ ᱫᱚᱥᱟᱨᱟᱜ ᱜᱷᱟᱴᱱᱟ ᱦᱚᱸ ᱱᱚᱰᱮ ᱵᱚᱱ ᱧᱮᱞ ᱮᱫᱟ᱾ ᱯᱟᱹᱦᱤᱞᱟᱜ ᱜᱷᱟᱴᱱᱟ ᱪᱮᱫ ᱞᱮᱠᱟ, ᱮᱠᱫᱚᱢ ᱚᱱᱟ ᱞᱮᱠᱟᱜᱮ ᱫᱚᱥᱟᱨᱟᱜ ᱜᱷᱟᱴᱱᱟ᱾ ᱤᱱᱟᱹ ᱛᱟᱭᱚᱢ ᱡᱤᱥᱩ ᱫᱚ ᱛᱟᱵᱮᱨᱤᱭᱟᱥ ᱫᱟᱨᱭᱟᱣ ᱟᱲᱮ ᱨᱮ ᱪᱮᱞᱟ ᱠᱚ ᱴᱷᱮᱱ ᱟᱨᱦᱚᱸᱭ ᱧᱮᱞ ᱚᱪᱚᱭᱮᱱᱟ᱾ ᱱᱚᱣᱟ ᱫᱚ ᱚᱱᱟ ᱡᱟᱭᱜᱟ ᱠᱟᱱ ᱜᱮᱭᱟ ᱡᱟᱦᱟᱸ ᱴᱷᱮᱡ ᱠᱷᱚᱱ ᱩᱱᱠᱩᱭ ᱦᱚᱦᱚᱣᱟᱫ ᱠᱚ ᱛᱟᱦᱮᱸᱫ᱾ ᱱᱚᱣᱟ ᱫᱚ ᱚᱱᱟ ᱡᱟᱭᱜᱟ ᱠᱟᱱ ᱜᱮᱭᱟ ᱡᱟᱦᱟᱸ ᱴᱷᱮᱱ ᱠᱷᱚᱱ ᱩᱱᱠᱩ ᱫᱚᱭ ᱦᱚᱦᱚ ᱠᱟᱛᱮ ᱢᱮᱛᱟᱫ ᱠᱚ ᱛᱟᱦᱮᱸ ᱠᱟᱱᱟ, "ᱢᱟᱱᱣᱟ ᱠᱚᱯᱮ ᱥᱟᱵ ᱠᱚᱣᱟ᱾" ᱢᱮᱱᱠᱷᱟᱡ ᱱᱚᱰᱮ ᱵᱚᱱ ᱧᱮᱞ ᱮᱫᱟ, ᱩᱱᱠᱩ ᱟᱨᱦᱚᱸ ᱚᱸᱰᱮ ᱠᱚ ᱥᱮᱱ ᱨᱩᱣᱟᱹᱲ ᱠᱟᱱᱟ᱾ ᱯᱨᱚᱵᱷᱩ ᱡᱤᱥᱩ ᱢᱟᱹᱥᱤ ᱩᱱᱠᱩ ᱴᱷᱮᱡ ᱮ ᱪᱟᱞᱟᱣ ᱠᱟᱱᱟ᱾ ᱱᱚᱣᱟ ᱫᱚ ᱛᱮᱥᱟᱨ ᱫᱚᱢ ᱩᱱᱠᱩ ᱥᱚᱸᱜᱮ ᱮ ᱧᱟᱯᱟᱢ ᱠᱟᱱᱟ᱾ ᱚᱸᱰᱮ ᱫᱚ ᱱᱚᱝᱠᱟ ᱞᱮᱠᱟᱭ ᱥᱚᱫᱚᱨ ᱮᱱᱟ, ᱥᱤᱢᱚᱱ ᱯᱟᱛᱨᱟᱥ ᱟᱨ ᱡᱟᱣᱟ ᱠᱚ ᱢᱮᱛᱟᱭ ᱛᱷᱳᱢᱟ ᱟᱨ ᱜᱟᱹᱞᱤᱞ ᱨᱮᱭᱟᱜ ᱠᱟᱱᱟ ᱱᱟᱜᱽᱨᱟᱦᱟ ᱨᱮᱱ ᱱᱟᱛᱷᱟᱱᱤᱭᱮᱞ, ᱥᱟᱵᱫᱟ ᱠᱚᱨᱮᱱ ᱦᱚᱯᱚᱱ ᱠᱤᱱ ᱟᱨ ᱡᱤᱥᱩ ᱨᱮᱱ ᱮᱴᱟᱜ ᱵᱟᱨᱭᱟ ᱪᱮᱞᱟ, ᱩᱱᱠᱩ ᱫᱚ ᱢᱤᱫ ᱥᱚᱸᱜᱮ ᱛᱮᱠᱚ ᱛᱟᱦᱮᱸ ᱠᱟᱱᱟ᱾ ᱩᱱᱨᱮ ᱥᱤᱢᱚᱱ ᱯᱟᱛᱨᱟᱥᱮ ᱢᱮᱛᱟᱫ ᱠᱚᱣᱟ, ᱱᱚᱰᱮ ᱱᱟᱦᱟᱜ ᱢᱤᱫᱴᱮᱡ ᱟᱹᱰᱤ ᱛᱮᱫ ᱟᱹᱰᱤ ᱦᱟᱦᱟᱲᱟ ᱡᱤᱱᱤᱥ, ᱚᱸᱰᱮ ᱥᱤᱢᱚᱱ ᱯᱟᱛᱨᱟᱥ ᱮ ᱢᱮᱛᱟᱫ ᱠᱚᱣᱟ, "ᱤᱧ ᱫᱚ ᱦᱟᱹᱠᱩ ᱥᱟᱵ ᱤᱧ ᱪᱟᱞᱟᱜ ᱠᱟᱱᱟ᱾" ᱦᱮᱸᱫᱟ ᱯᱟᱛᱨᱟᱥ, ᱚᱠᱚᱭ ᱦᱚᱸ ᱱᱚᱣᱟ ᱫᱚ ᱵᱟᱠᱚ ᱢᱮᱛᱟᱜ ᱠᱟᱱᱟ, "ᱦᱮᱸᱫᱟ ᱯᱟᱛᱨᱟᱥ, ᱯᱨᱚᱵᱷᱩ ᱡᱤᱥᱩ ᱢᱟᱹᱥᱤ ᱢᱟᱭ ᱢᱮᱛᱟᱫ ᱵᱚ ᱛᱟᱦᱮᱸ, ᱟᱵᱚ ᱫᱚ ᱢᱟᱱᱣᱟ ᱠᱚ ᱥᱟᱵ ᱞᱟᱹᱜᱤᱫ ᱮ ᱦᱚᱦᱚ ᱟᱠᱟᱫ ᱵᱚᱱᱟ, ᱪᱮᱫᱟᱜ ᱦᱟᱹᱠᱩ ᱥᱟᱵ ᱫᱚ ᱟᱨᱦᱚᱸᱢ ᱪᱟᱞᱟᱣ ᱨᱩᱣᱟᱹᱲᱚᱜ ᱠᱟᱱᱟ?" ᱚᱠᱚᱭ ᱦᱚᱸ ᱪᱮᱫ ᱦᱚᱸ ᱚᱱᱟ ᱠᱟᱛᱷᱟ ᱵᱟᱠᱚ ᱢᱮᱛᱟ ᱫᱮᱭᱟ᱾ ᱯᱟᱛᱨᱟᱥ ᱱᱚᱰᱮ ᱪᱮᱫ ᱮ ᱢᱮᱱᱫᱟ? "ᱤᱧ ᱫᱚ ᱦᱟᱹᱠᱩ ᱥᱟᱵ ᱤᱧ ᱪᱟᱞᱟᱜ ᱠᱟᱱᱟ᱾" ᱩᱱᱠᱩ ᱠᱚ ᱢᱮᱛᱟ ᱫᱮᱭᱟ, "ᱟᱞᱮ ᱦᱚᱸ ᱟᱢ ᱥᱟᱶ ᱛᱮᱞᱮ ᱪᱟᱞᱟᱜᱼᱟ᱾" ᱩᱱᱨᱮ ᱩᱱᱠᱩ ᱫᱚ ᱩᱰᱩᱠ ᱥᱮᱱ ᱠᱟᱛᱮ ᱞᱟᱹᱣᱠᱟᱹ ᱨᱮᱠᱚ ᱫᱮᱡ ᱮᱱᱟ, ᱢᱮᱱᱠᱷᱟᱱ ᱚᱱᱟ ᱧᱤᱫᱟᱹ ᱫᱚ ᱪᱤᱞᱤ ᱜᱮ ᱵᱟᱠᱚ ᱥᱟᱵ ᱫᱟᱲᱮᱭᱟᱫ ᱠᱚᱣᱟ᱾ ᱱᱚᱰᱮ ᱢᱤᱫᱴᱮᱱ ᱱᱚᱝᱠᱟᱱ ᱜᱷᱚᱴᱚᱱᱟ ᱵᱚᱱ ᱧᱮᱞ ᱮᱫᱟ ᱡᱮ ᱯᱨᱚᱵᱷᱩ ᱡᱤᱥᱩ ᱢᱟᱹᱥᱤ ᱨᱮᱱ ᱪᱮᱞᱟ ᱠᱚ, ᱠᱷᱟᱥ ᱠᱟᱭᱛᱮ ᱯᱟᱛᱨᱟᱥ, ᱡᱟᱦᱟᱸᱭ ᱫᱚ ᱟᱹᱭᱩᱨᱤᱡ ᱞᱮᱠᱟ, ᱱᱚᱰᱮ ᱵᱚᱱ ᱧᱮᱞ ᱠᱮᱭᱟ, ᱱᱚᱰᱮ ᱦᱟᱹᱠᱩ ᱥᱟᱵ ᱞᱟᱹᱜᱤᱫ ᱚᱠᱚᱭᱮ ᱟᱹᱭᱩᱨ ᱨᱩᱣᱟᱹᱲ ᱠᱮᱫ ᱠᱚᱣᱟ? ᱯᱟᱛᱨᱟᱥ᱾ ᱩᱱᱤ ᱯᱟᱛᱨᱟᱥ ᱦᱚᱦᱚᱣᱟᱫᱮ ᱛᱟᱦᱮᱸ ᱠᱟᱱᱟ, ᱦᱟᱹᱠᱩ ᱥᱟᱵ ᱤᱡ, ᱟᱢ ᱫᱚ ᱢᱟᱱᱣᱟ ᱠᱚ ᱥᱟᱵ ᱞᱟᱹᱜᱤᱫ ᱯᱨᱚᱵᱷᱩ ᱡᱤᱥᱩ ᱢᱟᱹᱥᱤ ᱦᱚᱦᱚᱣᱟᱫᱮᱭᱟ᱾ 3 ᱵᱚᱪᱷᱚᱨ ᱛᱟᱞᱟ ᱩᱱᱤ ᱥᱟᱶ ᱮ ᱛᱟᱦᱮᱸ ᱠᱟᱱᱟ, ᱦᱟᱦᱟᱲᱟ ᱠᱟᱹᱢᱤ ᱠᱚᱭ ᱧᱮᱞ ᱠᱮᱫᱟ᱾ ᱩᱱᱤᱭ ᱢᱮᱱ ᱠᱮᱫᱟ, "ᱯᱨᱚᱵᱷᱩ, ᱟᱢ ᱫᱚ ᱢᱟᱹᱥᱤ ᱠᱟᱱᱟ" ᱢᱮᱱᱛᱮ ᱡᱚᱛᱚ ᱡᱤᱱᱤᱥ ᱮ ᱵᱟᱰᱟᱭ ᱠᱮᱫᱟ᱾ ᱜᱚᱡ ᱠᱚ ᱠᱷᱚᱱ ᱡᱤᱣᱮᱫ ᱵᱮᱨᱮᱫ ᱠᱟᱛᱮ ᱧᱮᱞ ᱠᱮᱫᱟ, ᱩᱱᱤᱭᱟᱜ ᱠᱚᱵᱚᱨ ᱮ ᱧᱮᱞ ᱠᱮᱫᱟ, ᱠᱷᱟᱹᱞᱤ ᱜᱮᱭᱟ᱾ ᱢᱮᱱᱠᱷᱟᱱ ᱮᱱ ᱨᱮᱦᱚᱸ ᱱᱚᱰᱮ ᱯᱟᱛᱨᱟᱥ ᱪᱮᱫ ᱮ ᱪᱤᱠᱟᱭᱮᱫᱟ? ᱟᱨᱦᱚᱸ ᱚᱱᱟ ᱢᱟᱨᱮ ᱠᱟᱹᱢᱤ ᱛᱮ ᱥᱮᱱ ᱨᱩᱣᱟᱹᱲᱚᱜ ᱠᱟᱱᱟ᱾ ᱟᱨᱦᱚᱸ ᱚᱱᱟ ᱢᱟᱨᱮ ᱠᱟᱹᱢᱤ ᱛᱮ ᱥᱮᱱ ᱨᱩᱣᱟᱹᱲᱚᱜ ᱠᱟᱱᱟ᱾ ᱟᱨ ᱮᱠᱮᱱ ᱟᱡ ᱢᱚᱛᱚ ᱫᱚ ᱵᱟᱝ, ᱵᱟᱹᱠᱤ ᱡᱚᱛᱚ ᱠᱚᱭ ᱢᱮᱛᱟᱫ ᱠᱚᱣᱟ, "ᱤᱧ ᱫᱚ ᱦᱟᱹᱠᱩ ᱥᱟᱵ ᱤᱧ ᱪᱟᱞᱟᱜ ᱠᱟᱱᱟ᱾" ᱟᱨ ᱩᱱᱠᱩ ᱦᱚᱸᱠᱚ ᱢᱮᱱ ᱠᱮᱫᱟ, "ᱟᱞᱮ ᱦᱚᱸᱞᱮ ᱪᱟᱞᱟᱜᱼᱟ᱾" ᱢᱤᱫ ᱫᱚᱢ ᱩᱱᱠᱩ ᱦᱚᱸ ᱱᱚᱣᱟ ᱵᱟᱠᱚ ᱢᱮᱛᱟ ᱫᱮᱭᱟ, "ᱦᱮᱸᱫᱟ, ᱯᱨᱚᱵᱷᱩ ᱢᱟᱭ ᱢᱮᱛᱟᱫ ᱵᱚᱱ ᱛᱟᱦᱮᱸᱫ, ᱟᱵᱚ ᱫᱚ ᱦᱟᱹᱠᱩ ᱥᱟᱵ ᱫᱚ ᱵᱟᱝ, ᱟᱵᱚ ᱫᱚ ᱢᱟᱱᱣᱟ ᱥᱟᱥᱟᱵ ᱠᱚᱭ ᱵᱮᱱᱟᱣ ᱟᱠᱟᱫ ᱵᱚᱱᱟ᱾" ᱵᱟᱠᱚ ᱢᱮᱛᱟ ᱫᱮᱭᱟ᱾ ᱥᱮ ᱱᱩᱠᱩ ᱛᱤᱨᱮᱠᱚ ᱢᱮᱱ ᱠᱮᱫᱟ, "ᱟᱞᱮ ᱦᱚᱸᱞᱮ ᱪᱟᱞᱟᱜᱼᱟ", ᱯᱟᱛᱨᱟᱥ ᱱᱚᱣᱟ ᱫᱚ ᱵᱟᱭ ᱢᱮᱛᱟᱫ ᱠᱚᱣᱟ, "ᱤᱧ ᱫᱚ ᱪᱟᱞᱟᱣ ᱦᱚᱪᱚᱣᱟᱹᱧ ᱯᱮ, ᱢᱟ ᱟᱯᱮ ᱫᱚ ᱢᱟᱱᱣᱟ ᱠᱚ ᱥᱟᱥᱟᱵ ᱨᱮ ᱛᱟᱦᱮᱱ ᱯᱮ, ᱮᱱᱛᱮ ᱯᱨᱚᱵᱷᱩ ᱚᱱᱟ ᱞᱟᱹᱜᱤᱫ ᱦᱚᱦᱚ ᱟᱠᱟᱫ᱾" ᱚᱱᱟ ᱫᱚᱠᱚ ᱦᱤᱲᱤᱧ ᱠᱮᱫ ᱞᱮᱠᱟ ᱵᱩᱡᱷᱟᱹᱣ ᱮᱱᱟ᱾ ᱚᱱᱟ ᱫᱚ ᱠᱚᱢᱯᱞᱤᱴᱞᱤ ᱦᱤᱲᱤᱧ ᱪᱟᱵᱟ ᱠᱮᱫ ᱞᱮᱠᱟ ᱠᱚ ᱵᱩᱡᱷᱟᱹᱣ ᱮᱱᱟ᱾ ᱛᱚᱵᱮ ᱞᱟᱦᱟ ᱥᱮᱫ ᱪᱮᱫ ᱪᱤᱠᱟᱭᱮᱱᱟ? ᱟᱫᱚ ᱟᱸᱜᱟ ᱦᱤᱡᱩᱜ ᱠᱟᱱ ᱛᱟᱦᱮᱸ ᱠᱟᱱ ᱨᱮ ᱡᱤᱥᱩ ᱫᱚ ᱫᱟᱹᱨᱭᱟᱹ ᱟᱲᱮ ᱨᱮ ᱦᱮᱡ ᱠᱟᱛᱮᱭᱮ ᱛᱤᱸᱜᱩᱭᱮᱱᱟ᱾ ᱢᱮᱱᱠᱷᱟᱱ ᱪᱮᱞᱟ ᱠᱚᱫᱚ ᱡᱤᱥᱩ ᱠᱟᱱᱟᱭ ᱢᱮᱱᱛᱮ ᱵᱟᱠᱚ ᱩᱨᱩᱢ ᱞᱮᱫᱮᱭᱟ᱾ ᱩᱱᱤ ᱫᱚ ᱪᱮᱞᱟ ᱠᱚᱭ ᱢᱮᱛᱟᱫ ᱠᱚᱣᱟ, "ᱮ ᱵᱚᱭᱦᱟ ᱠᱚ, "ᱡᱟᱦᱟᱱᱟᱜ ᱡᱚᱢᱟᱜ ᱢᱮᱱᱟᱜ ᱛᱟᱯᱮᱭᱟ?" ᱢᱮᱛᱟᱫᱮᱭᱟ ᱠᱚ, "ᱵᱟᱹᱱᱩᱜ ᱛᱟᱞᱮᱭᱟ᱾" ᱮᱱᱛᱮ ᱪᱮᱫ ᱦᱚᱸ, ᱜᱚᱴᱟ ᱧᱤᱫᱟᱹ ᱪᱮᱫ ᱦᱚᱸ ᱵᱟᱠᱚ ᱥᱟᱵ ᱟᱠᱟᱫ ᱠᱚ, ᱦᱟᱹᱠᱩ ᱢᱟ ᱥᱟᱵ ᱜᱮ ᱵᱟᱠᱚ ᱥᱟᱵ ᱟᱠᱟᱫ ᱠᱚ᱾ "ᱟᱫᱚ ᱪᱮᱫ ᱡᱟᱦᱟᱱ ᱡᱚᱢᱟᱜ ᱢᱮᱱᱟᱜ ᱛᱟᱯᱮᱭᱟ?" "ᱵᱟᱹᱱᱩᱜ ᱛᱟᱞᱮᱭᱟ᱾" ᱡᱤᱥᱩᱭ ᱢᱮᱛᱟᱫ ᱠᱚᱣᱟ, "ᱞᱟᱹᱣᱠᱟᱹ ᱨᱮᱭᱟᱜ ᱡᱚᱡᱚᱢ ᱥᱟ ᱟᱲᱮ ᱥᱮᱡ ᱡᱷᱟᱹᱞᱤ ᱪᱟᱰᱚᱭ ᱛᱟᱯᱮ, ᱠᱷᱟᱱ ᱯᱮ ᱧᱟᱢ ᱠᱚᱣᱟ᱾" ᱩᱱᱨᱮ ᱩᱱᱠᱩ ᱫᱚ ᱡᱷᱟᱹᱞᱤ ᱠᱚ ᱪᱟᱰᱚ ᱠᱮᱫᱼᱟ ᱟᱨ ᱱᱩᱱᱟᱹᱜ ᱦᱟᱹᱠᱩ ᱠᱚ ᱵᱮᱲ ᱠᱮᱫ ᱠᱚᱣᱟ ᱡᱮ ᱩᱱᱠᱩ ᱫᱚ ᱵᱟᱠᱚ ᱚᱨ ᱨᱟᱠᱟᱵ ᱫᱟᱲᱮᱭᱟᱫᱟ᱾ ᱫᱤᱥᱟᱹᱭ ᱫᱟᱵᱚᱱ, ᱯᱟᱹᱦᱤᱞ ᱫᱚᱢ ᱦᱚᱸ ᱜᱚᱴᱟ ᱧᱤᱫᱟᱹ ᱠᱚ ᱥᱟᱵ ᱟᱠᱟᱫ ᱠᱚ ᱛᱟᱦᱮᱸᱜᱼᱟ, ᱵᱟᱠᱚ ᱥᱟᱵ ᱫᱟᱲᱮᱭᱟᱫ ᱠᱚᱣᱟ᱾ ᱢᱮᱱᱠᱷᱟᱱ ᱡᱤᱥᱩ ᱢᱟᱹᱥᱤ ᱛᱤᱨᱮ ᱢᱮᱛᱟᱫ ᱠᱚᱣᱟ, ᱛᱚᱵᱮ ᱩᱱᱨᱮ ᱩᱱᱠᱩ ᱦᱟᱹᱠᱩ ᱠᱚ ᱧᱟᱢ ᱠᱮᱫ ᱠᱚᱣᱟ᱾ ᱱᱚᱰᱮ ᱦᱚᱸ ᱚᱱᱟ ᱜᱷᱚᱴᱱᱟ ᱜᱮ ᱟᱨᱦᱚᱸ ᱢᱤᱫ ᱫᱚᱢ ᱨᱤᱯᱤᱴᱚᱜ ᱞᱮᱠᱟ ᱵᱩᱡᱷᱟᱹᱜ ᱠᱟᱱᱟ᱾ ᱢᱮᱱᱠᱷᱟᱱ ᱱᱚᱰᱮ ᱥᱛᱷᱤᱛᱤ ᱫᱚ ᱟᱹᱰᱤ ᱫᱚᱥᱨᱟ ᱜᱮᱭᱟ᱾ ᱯᱟᱹᱦᱤᱞ ᱫᱷᱟᱣ ᱨᱮᱫᱚ ᱡᱤᱥᱩ ᱢᱟᱹᱥᱤ ᱵᱟᱠᱚ ᱩᱨᱩᱢ ᱟᱠᱟᱫᱮ ᱛᱟᱦᱮᱸ ᱠᱟᱱᱟ, ᱟᱨ ᱛᱤᱨᱮᱠᱚ ᱩᱨᱩᱢ ᱠᱮᱫᱮᱭᱟ, ᱦᱚᱦᱚᱣᱟᱫ ᱠᱚᱣᱟ, ᱟᱨ ᱦᱚᱦᱚ ᱠᱟᱛᱮ ᱩᱱᱠᱩ ᱢᱟᱱᱣᱟ ᱠᱚ ᱵᱟᱧᱪᱟᱣ ᱞᱟᱹᱜᱤᱫ ᱮ ᱦᱚᱦᱚ ᱤᱫᱤ ᱠᱮᱫ ᱠᱚᱣᱟ, ᱢᱟᱱᱣᱟ ᱠᱚ ᱥᱟᱵ ᱠᱚ ᱞᱟᱹᱜᱤᱫ ᱮ ᱦᱚᱦᱚᱣᱟᱫ ᱠᱚᱣᱟ᱾ ᱢᱮᱱᱠᱷᱟᱱ ᱱᱤᱭᱟᱹ ᱫᱷᱟᱣᱟᱜ ᱜᱷᱚᱴᱱᱟ ᱫᱚ ᱴᱷᱤᱠ ᱚᱱᱟ ᱨᱮᱱᱟᱝ ᱩᱞᱴᱟᱹᱣ᱾ ᱡᱚᱛᱚ ᱡᱤᱱᱤᱥ ᱵᱟᱰᱟᱭ ᱠᱟᱛᱮ ᱩᱱᱠᱩ ᱫᱚ ᱟᱨᱦᱚᱸ ᱢᱟᱱᱣᱟ ᱠᱚ ᱥᱟᱵ ᱵᱟᱹᱜᱤ ᱠᱟᱛᱮ ᱩᱱᱠᱩ ᱦᱟᱹᱠᱩ ᱥᱟᱥᱟᱵ ᱠᱚ ᱪᱟᱞᱟᱣ ᱠᱟᱱᱟ᱾ ᱟᱨ ᱜᱚᱴᱟ ᱧᱤᱫᱟᱹ ᱠᱚ ᱥᱟᱵ ᱠᱮᱫ ᱠᱚ ᱨᱮᱦᱚᱸ ᱵᱟᱠᱚ ᱥᱟᱵ ᱫᱟᱲᱮᱭᱟᱫ ᱠᱚᱣᱟ᱾ ᱢᱮᱱᱠᱷᱟᱱ ᱛᱤᱨᱮ ᱡᱤᱥᱩ ᱢᱟᱹᱥᱤ ᱢᱮᱛᱟᱫ ᱠᱚᱣᱟ, "ᱢᱟ ᱡᱚᱡᱚᱢ ᱥᱮᱫ ᱪᱟᱯᱟᱫ ᱯᱮ, ᱪᱟᱰᱚᱭ ᱯᱮ", ᱟᱨ ᱚᱸᱰᱮ ᱵᱚᱱ ᱧᱮᱞ ᱠᱮᱭᱟ ᱡᱮ ᱩᱱᱠᱩ ᱫᱚ ᱟᱹᱰᱤ ᱩᱛᱟᱹᱨ ᱦᱟᱹᱠᱩ ᱠᱚ ᱥᱟᱵ ᱠᱮᱫ ᱠᱚᱣᱟ᱾ ᱟᱫᱚ ᱡᱤᱥᱩ ᱚᱠᱚᱭᱴᱟᱜ ᱪᱮᱞᱟᱭ ᱫᱩᱞᱟᱹᱲ ᱤᱫᱤ ᱠᱟᱱ ᱛᱟᱦᱮᱸ ᱠᱟᱱ, ᱢᱚᱛᱞᱚᱵ ᱡᱚᱦᱚᱱ, ᱩᱱᱤ ᱫᱚ ᱯᱟᱛᱨᱟᱥ ᱮ ᱢᱮᱛᱟ ᱫᱮᱭᱟ, "ᱩᱱᱤ ᱫᱚᱭ ᱯᱨᱚᱵᱷᱩ ᱠᱟᱱᱟ᱾" ᱵᱟᱠᱚ ᱩᱨᱩᱢ ᱤᱫᱤ ᱠᱟᱱ ᱛᱟᱦᱮᱸ ᱠᱟᱱᱟ, ᱢᱮᱱᱠᱷᱟᱱ ᱱᱚᱰᱮ ᱡᱚᱦᱚᱱᱮ ᱩᱨᱩᱢ ᱠᱮᱫᱮᱭᱟ᱾ ᱟᱨ ᱯᱟᱥᱮ ᱚᱱᱟ ᱜᱷᱚᱴᱱᱟᱭ ᱫᱤᱥᱟᱹ ᱠᱮᱫᱟ, ᱢᱮᱱᱫᱟᱭ, "ᱱᱩᱭ ᱫᱚᱭ ᱚᱠᱚᱭ ᱠᱟᱱᱟ? ᱱᱩᱭ ᱫᱚᱭ ᱚᱠᱚᱭ ᱠᱟᱱᱟ? ᱜᱚᱴᱟ ᱧᱤᱫᱟᱹ ᱱᱚᱰᱮ ᱜᱮ ᱢᱟ ᱡᱟᱞ ᱢᱟᱞᱮ ᱪᱟᱰᱚ ᱞᱮᱫ, ᱱᱚᱰᱮ ᱜᱮ ᱢᱟ ᱦᱟᱹᱠᱩ ᱞᱮ ᱜᱚᱡ ᱮᱫ ᱠᱚ ᱛᱟᱦᱮᱸ ᱠᱟᱱ, ᱢᱤᱫᱴᱮᱡ ᱦᱚᱸ ᱦᱟᱹᱠᱩ ᱵᱟᱞᱮ ᱧᱟᱢ ᱞᱮᱫ ᱠᱚ, ᱢᱮᱱᱠᱷᱟᱱ ᱱᱩᱭ ᱫᱚ ᱚᱠᱚᱭ ᱠᱟᱱᱟ?" ᱟᱨ ᱯᱟᱥᱮᱡ ᱚᱱᱟ ᱠᱟᱛᱷᱟᱭ ᱫᱤᱥᱟᱹ ᱠᱮᱫᱟ, 3 ᱵᱚᱪᱷᱚᱨ ᱛᱟᱞᱟ ᱞᱟᱦᱟ ᱚᱠᱟᱨᱮ ᱦᱚᱦᱚᱣᱟᱫ ᱠᱚ ᱛᱟᱦᱮᱸ, ᱩᱱ ᱦᱤᱞᱳᱜ ᱫᱤᱥᱟᱹ ᱠᱮᱫᱟ᱾ ᱟᱨ ᱚᱱᱟᱭ ᱫᱤᱥᱟᱹ ᱠᱮᱫ ᱥᱟᱶᱛᱮ ᱱᱩᱭᱟᱜ ᱢᱮᱫ ᱫᱚ ᱡᱷᱤᱡ ᱮᱱᱟ᱾ ᱟᱨ ᱤᱱᱟᱹ ᱛᱟᱭᱚᱢ ᱮ ᱢᱮᱱ ᱠᱮᱫᱟ, "ᱩᱱᱤ ᱫᱚᱭ ᱯᱨᱚᱵᱷᱩ ᱠᱟᱱᱟ᱾" ᱯᱟᱛᱨᱟᱥ ᱮ ᱢᱮᱛᱟ ᱫᱮᱭᱟ, "ᱩᱱᱤ ᱫᱚᱭ ᱯᱨᱚᱵᱷᱩ ᱠᱟᱱᱟ᱾" ᱩᱱᱨᱮ ᱥᱤᱢᱚᱱ ᱯᱟᱛᱨᱟᱥ ᱫᱚ ᱠᱩᱴᱩ ᱜᱮ ᱛᱟᱦᱮᱸ ᱠᱟᱱᱟ, ᱚᱱᱟᱛᱮ ᱯᱨᱚᱵᱷᱩ ᱠᱟᱱᱟᱭ ᱢᱮᱱᱛᱮ ᱵᱟᱰᱟᱭ ᱠᱮᱫ ᱠᱷᱟᱱ ᱟᱝᱜᱽᱨᱚᱵ ᱛᱮ ᱯᱟᱴᱷᱮ ᱮᱱᱛᱮ ᱫᱟᱹᱨᱭᱟᱹᱣ ᱫᱟᱜ ᱨᱮᱭᱮ ᱫᱚᱱ ᱠᱷᱟᱫᱽᱞᱮᱭᱮᱱᱟ᱾ ᱫᱟᱹᱨᱭᱟᱹᱣ ᱫᱟᱜ ᱨᱮᱭᱮ ᱫᱚᱱ ᱠᱷᱟᱫᱽᱞᱮᱭᱮᱱᱟ᱾ ᱩᱱ ᱨᱮᱦᱚᱸ ᱵᱚᱱ ᱫᱤᱥᱟᱹᱭᱟ, ᱯᱨᱚᱵᱷᱩ ᱡᱤᱥᱩ ᱢᱟᱹᱥᱤ ᱪᱮᱫ ᱮ ᱢᱮᱛᱟ ᱫᱮᱭᱟ? "ᱮ ᱯᱨᱚᱵᱷᱩ, ᱠᱟᱹᱭᱟᱱ ᱢᱟᱱᱣᱟ ᱠᱟᱹᱱᱟᱹᱧ, ᱟᱢ ᱤᱧ ᱠᱷᱚᱱ ᱪᱟᱞᱟᱜ ᱢᱮ᱾" ᱱᱚᱰᱮ ᱦᱚᱸ ᱯᱨᱚᱵᱷᱩ ᱠᱷᱚᱱ ᱢᱤᱫ ᱨᱚᱠᱚᱢ ᱛᱮᱢ ᱢᱮᱱ ᱠᱮᱭᱟᱭ, ᱯᱷᱟᱨᱟᱠᱚᱜ ᱞᱮᱠᱟᱭ ᱫᱚᱱ ᱠᱮᱫᱟᱭ᱾ ᱩᱱᱠᱩ ᱫᱚ ᱜᱷᱩᱴᱩ ᱠᱷᱚᱱ ᱰᱷᱮᱨ ᱥᱟᱺᱜᱤᱧ ᱫᱚ ᱵᱟᱝ, ᱮᱠᱮᱱ 200 ᱢᱚᱠᱟ ᱜᱟᱱ ᱥᱟᱺᱜᱤᱧ ᱨᱮᱠᱚ ᱛᱟᱦᱮᱸ ᱠᱟᱱᱟ᱾ ᱚᱱᱟᱛᱮ ᱮᱴᱟᱜ ᱪᱮᱞᱟ ᱠᱚᱫᱚ ᱱᱩᱠᱩ ᱦᱟᱹᱠᱩ ᱛᱮ ᱯᱮᱨᱮᱡ ᱡᱷᱟᱹᱞᱤ ᱚᱨ ᱚᱨᱛᱮ ᱞᱟᱹᱣᱠᱟᱹ ᱛᱮ ᱟᱲᱮ ᱛᱮᱠᱚ ᱦᱮᱡ ᱮᱱᱟ᱾ ᱟᱫᱚ ᱜᱷᱩᱴᱩ ᱛᱮᱠᱚ ᱥᱮᱴᱮᱨᱮᱱ ᱠᱷᱟᱱ ᱠᱟᱴ ᱠᱚᱭᱞᱟ ᱨᱮᱭᱟᱜ ᱥᱮᱸᱜᱮᱞ ᱟᱨ ᱚᱱᱟ ᱨᱮ ᱦᱟᱹᱠᱩ ᱠᱷᱟᱫᱽᱞᱮ ᱟᱠᱟᱱ ᱠᱚ ᱧᱮᱞ ᱠᱮᱫᱟ᱾ ᱟᱨ ᱚᱸᱰᱮ ᱫᱚ ᱯᱤᱴᱷᱟᱹ ᱦᱚᱸ ᱛᱟᱦᱮᱸ ᱠᱟᱱᱟ᱾ ᱚᱸᱰᱮ ᱫᱚ ᱯᱤᱴᱷᱟᱹ ᱦᱚᱸ ᱛᱟᱦᱮᱸ ᱠᱟᱱᱟ᱾ ᱩᱱᱨᱮ ᱡᱤᱥᱩᱭ ᱢᱮᱛᱟᱫ ᱠᱚᱣᱟ, "ᱱᱤᱛᱚᱜ ᱯᱮ ᱥᱟᱵ ᱠᱮᱫ ᱠᱚ ᱦᱟᱹᱠᱩ ᱠᱷᱚᱱ ᱛᱷᱚᱲᱟ ᱟᱹᱜᱩ ᱠᱚᱯᱮ᱾" ᱠᱷᱟᱱ ᱥᱤᱢᱚᱱ ᱯᱟᱛᱨᱟᱥ ᱫᱚ ᱞᱟᱹᱣᱠᱟᱹ ᱨᱮᱭᱮ ᱦᱮᱡ ᱮᱱᱛᱮ ᱟᱲᱮ ᱛᱮᱭᱮ, ᱞᱟᱹᱣᱠᱟᱹ ᱨᱮᱭᱮ ᱫᱮᱡ ᱮᱱᱛᱮ ᱟᱲᱮ ᱛᱮ ᱡᱷᱟᱹᱞᱤᱭᱮ ᱚᱨ ᱟᱹᱜᱩ ᱠᱮᱫᱟ᱾ ᱟᱨ ᱡᱷᱟᱹᱞᱤ ᱫᱚ 153 ᱞᱟᱹᱴᱩ ᱦᱟᱹᱠᱩ ᱛᱮ ᱯᱮᱨᱮᱡ ᱛᱟᱦᱮᱸ ᱠᱟᱱᱟ᱾ ᱢᱮᱱᱠᱷᱟᱱ ᱡᱷᱟᱹᱞᱤ ᱨᱮ ᱱᱩᱱᱟᱹᱜ ᱦᱟᱹᱠᱩ ᱠᱚ ᱛᱟᱦᱮᱸ ᱠᱟᱱ ᱨᱮᱦᱚᱸ ᱚᱱᱟ ᱫᱚ ᱵᱟᱝ ᱚᱲᱮᱡ ᱞᱮᱱᱟ᱾ ᱡᱤᱥᱩᱭ ᱢᱮᱛᱟᱫ ᱠᱚᱣᱟ, "ᱫᱮᱞᱟ ᱦᱤᱡᱩᱜ ᱯᱮ ᱟᱨ ᱡᱚᱢ ᱯᱮ᱾" ᱢᱮᱱᱠᱷᱟᱱ ᱪᱮᱞᱟ ᱠᱚ ᱢᱩᱫᱽᱨᱮ ᱚᱠᱚᱭ ᱦᱚᱸ ᱫᱤᱞ ᱠᱟᱛᱮ ᱵᱟᱠᱚ ᱠᱩᱞᱤ ᱞᱮᱫᱮᱭᱟ, "ᱟᱢ ᱫᱚᱢ ᱚᱠᱚᱭ ᱠᱟᱱᱟ?" ᱢᱮᱱᱛᱮ᱾ ᱵᱟᱰᱟᱭ ᱠᱮᱫᱟ ᱠᱚ ᱯᱨᱚᱵᱷᱩ ᱠᱟᱱᱟᱭ, ᱢᱮᱱᱠᱷᱟᱱ ᱵᱟᱠᱚ ᱫᱤᱞ ᱫᱟᱲᱮᱭᱟᱜ ᱠᱟᱱᱟ, "ᱚᱠᱚᱭ ᱠᱟᱱᱟᱢ?" ᱢᱮᱱᱛᱮ ᱵᱟᱠᱚ ᱠᱩᱞᱤᱭᱮᱫᱮ ᱠᱟᱱᱟ᱾ ᱮᱱᱛᱮ ᱩᱱᱠᱩ ᱫᱚᱠᱚ ᱵᱟᱰᱟᱭ ᱠᱟᱱ ᱛᱟᱦᱮᱸ ᱠᱟᱱᱟ, ᱩᱱᱤ ᱫᱚᱭ ᱯᱨᱚᱵᱷᱩ ᱠᱟᱱᱟ᱾ ᱯᱟᱥᱮᱡ ᱞᱟᱡᱟᱣ, ᱯᱟᱥᱮᱡ ᱵᱚᱛᱚᱨ, ᱪᱮᱫ ᱮ ᱢᱮᱱᱟ ᱯᱨᱚᱵᱷᱩ, ᱱᱚᱣᱟ ᱠᱟᱛᱮ ᱛᱷᱚᱲᱟ ᱟᱹᱰᱤ ᱛᱮᱫ ᱟᱹᱰᱤ ᱚᱥᱟᱢᱚᱧᱡᱚᱥ ᱥᱛᱷᱤᱛᱤ ᱨᱮᱠᱚ ᱛᱟᱦᱮᱸ ᱠᱟᱱᱟ᱾ ᱚᱱᱟᱛᱮ ᱠᱩᱞᱤ ᱦᱚᱸ ᱵᱟᱠᱚ ᱠᱩᱞᱤᱭᱮᱫᱮᱭᱟ᱾ ᱟᱹᱰᱤ ᱛᱮᱫ ᱟᱹᱰᱤ ᱱᱚᱝᱠᱟᱱ ᱥᱛᱷᱤᱛᱤ ᱱᱚᱰᱮ ᱛᱟᱦᱮᱸ ᱠᱟᱱᱟ᱾ ᱡᱤᱥᱩ ᱫᱚ ᱦᱮᱡ ᱠᱟᱛᱮ ᱯᱤᱴᱷᱟᱹᱭ ᱦᱟᱞᱟᱝ ᱠᱮᱫᱟ ᱟᱨ ᱮᱢᱟᱫ ᱠᱚᱣᱟ, ᱟᱨ ᱚᱱᱠᱟ ᱜᱮ ᱦᱟᱹᱠᱩ ᱦᱚᱸ᱾ ᱜᱚᱡ ᱠᱚ ᱠᱷᱚᱱ ᱵᱮᱨᱮᱫ ᱨᱩᱣᱟᱹᱲ ᱛᱟᱭᱚᱢ ᱡᱤᱥᱩ ᱫᱚ ᱛᱮᱥᱟᱨ ᱫᱷᱟᱣ ᱟᱡ ᱨᱮᱱ ᱪᱮᱞᱟ ᱠᱚ ᱴᱷᱮᱱᱮ ᱧᱮᱞ ᱚᱪᱚᱭᱮᱱᱟ᱾ ᱟᱫᱚ ᱡᱚᱢ ᱥᱟᱹᱛ ᱠᱟᱛᱮ, 15 ᱠᱟᱹᱞᱤ ᱠᱷᱚᱱ, ᱟᱫᱚ ᱡᱚᱢ ᱥᱟᱹᱛ ᱠᱮᱫ ᱠᱷᱟᱱ ᱡᱤᱥᱩ ᱫᱚ ᱥᱤᱢᱚᱱ ᱯᱟᱛᱨᱟᱥᱮ ᱢᱮᱛᱟ ᱫᱮᱭᱟ, "ᱮ ᱡᱚᱱᱟ ᱦᱚᱯᱚᱱ ᱥᱤᱢᱚᱱ, ᱱᱩᱠᱩ ᱠᱷᱚᱱ ᱵᱟᱹᱲᱛᱤᱢ ᱫᱩᱞᱟᱹᱲ ᱤᱫᱤᱧ ᱠᱟᱱᱟ?" ᱱᱚᱰᱮ ᱯᱨᱚᱵᱷᱩ ᱡᱤᱥᱩ ᱢᱟᱹᱥᱤ ᱱᱤᱭᱟᱹ ᱫᱷᱟᱣ ᱛᱤᱨᱮ ᱯᱟᱛᱨᱟᱥ ᱴᱷᱮᱱ ᱦᱮᱡ ᱟᱠᱟᱱᱟᱭ, ᱯᱟᱛᱨᱟᱥ ᱢᱤᱫᱴᱮᱱ ᱥᱟᱣᱟᱞᱮ ᱠᱩᱞᱤ ᱠᱮᱫᱮᱭᱟ, "ᱮ ᱡᱚᱱᱟ ᱦᱚᱯᱚᱱ ᱥᱤᱢᱚᱱ, ᱱᱩᱠᱩ ᱠᱷᱚᱱ ᱵᱟᱹᱲᱛᱤᱢ ᱫᱩᱞᱟᱹᱲ ᱤᱫᱤᱧ ᱠᱟᱱᱟ?" ᱟᱨ ᱵᱚᱱ ᱫᱤᱥᱟᱹᱭ ᱠᱷᱟᱱ, ᱱᱩᱭ ᱯᱟᱛᱨᱟᱥ ᱜᱮ ᱚᱱᱟ ᱡᱟᱭᱜᱟ ᱨᱮ ᱛᱤᱨᱮ ᱯᱨᱚᱵᱷᱩ ᱡᱤᱥᱩ ᱢᱟᱹᱥᱤ ᱫᱚᱭ ᱥᱳᱯᱨᱳᱫ ᱚᱪᱚᱜ ᱠᱟᱱ ᱛᱟᱦᱮᱸ ᱠᱟᱱᱟ, ᱩᱱᱨᱮᱭ ᱢᱮᱱ ᱞᱮᱫᱟ, "ᱡᱚᱛᱚ ᱦᱚᱲ ᱠᱚ ᱧᱤᱨ ᱵᱟᱹᱜᱤᱭᱟᱢᱟ ᱯᱨᱚᱵᱷᱩ, ᱢᱮᱱᱠᱷᱟᱱ ᱤᱧ ᱫᱚ ᱵᱟᱹᱧ ᱵᱟᱹᱜᱤᱭᱟᱢᱟ᱾" ᱟᱨ ᱚᱱᱟ ᱤᱭᱟᱹ ᱛᱮᱜᱮ ᱯᱟᱥᱮᱡ ᱛᱮᱦᱮᱧ ᱱᱚᱰᱮ ᱯᱨᱚᱵᱷᱩ ᱩᱱᱤ ᱢᱮᱛᱟᱭ ᱠᱟᱱᱟ, "ᱮ ᱡᱚᱱᱟ ᱦᱚᱯᱚᱱ ᱥᱤᱢᱚᱱ, ᱱᱩᱠᱩ ᱡᱚᱛᱚ ᱠᱷᱚᱱ ᱵᱟᱹᱲᱛᱤᱢ ᱫᱩᱞᱟᱹᱲ ᱤᱫᱤᱧ ᱠᱟᱱᱟ?" ᱥᱤᱢᱚᱱ ᱯᱟᱛᱨᱟᱥ ᱮ ᱢᱮᱱ ᱠᱮᱫᱟ, "ᱦᱮᱸ ᱯᱨᱚᱵᱷᱩ, ᱵᱟᱰᱟᱭ ᱜᱮᱭᱟᱢ ᱛᱤᱱᱟᱹᱜ ᱤᱧ ᱫᱩᱞᱟᱹᱲᱮᱫ ᱢᱮᱭᱟ ᱢᱮᱱᱛᱮ᱾" ᱡᱤᱥᱩ ᱫᱚ ᱩᱱᱤᱭᱮ ᱢᱮᱛᱟ ᱫᱮᱭᱟ, "ᱤᱧ ᱨᱮᱱ ᱵᱷᱤᱰᱤ ᱠᱚ ᱜᱩᱯᱤ ᱠᱚᱢ, ᱤᱧ ᱨᱮᱱ ᱵᱷᱤᱰᱤ ᱠᱚ ᱜᱩᱯᱤ ᱠᱚᱢ᱾ ᱮ ᱯᱟᱛᱨᱟᱥ, ᱟᱢ ᱫᱚ ᱦᱟᱹᱠᱩ ᱥᱟᱥᱟᱵᱤᱡ ᱫᱚ ᱵᱟᱝ, ᱟᱢ ᱫᱚ ᱢᱟᱱᱣᱟ ᱥᱟᱥᱟᱵᱤᱡ ᱠᱟᱱᱟᱢ᱾ ᱟᱢ ᱫᱚ ᱱᱤᱛᱚᱜ ᱫᱚ ᱦᱟᱹᱠᱩ ᱛᱟᱭᱚᱢ ᱛᱟᱭᱚᱢ ᱛᱮᱫᱚ ᱵᱟᱝ, ᱟᱢ ᱫᱚ ᱵᱷᱤᱰᱤ ᱛᱟᱭᱚᱢ ᱛᱟᱭᱚᱢ ᱛᱮ ᱪᱟᱞᱟᱜ ᱦᱚᱲ ᱠᱟᱱᱟᱢ᱾ ᱟᱢ ᱫᱚᱧ ᱦᱚᱦᱚ ᱟᱠᱟᱫ ᱢᱮᱭᱟ, ᱟᱢ ᱫᱚᱧ ᱧᱩᱢ ᱵᱷᱮᱜᱟᱨ ᱟᱠᱟᱫ ᱢᱮᱭᱟ, ᱟᱢ ᱫᱚ ᱮᱠᱛᱤᱭᱟᱹᱨᱤᱧ ᱮᱢ ᱟᱠᱟᱫ ᱢᱮᱭᱟ, ᱚᱱᱟᱛᱮ ᱟᱢ ᱫᱚ ᱤᱧ ᱨᱮᱱ ᱵᱷᱤᱰᱤᱢ ᱜᱩᱯᱤ ᱠᱚᱣᱟ᱾" "ᱦᱮᱸ ᱯᱨᱚᱵᱷᱩ, ᱵᱟᱰᱟᱭ ᱜᱮᱭᱟᱢ ᱛᱤᱱᱟᱹᱜ ᱤᱧ ᱫᱩᱞᱟᱹᱲᱮᱫ ᱢᱮᱭᱟ, ᱤᱧ ᱨᱮᱱ ᱵᱷᱤᱰᱤ ᱠᱚ ᱜᱩᱯᱤ ᱠᱚᱢ᱾" ᱡᱤᱥᱩ ᱫᱚ ᱫᱚᱥᱟᱨ ᱫᱷᱟᱣ ᱩᱱᱤᱭᱮ ᱢᱮᱛᱟ ᱫᱮᱭᱟ, "ᱮ ᱡᱚᱱᱟ ᱦᱚᱯᱚᱱ ᱥᱤᱢᱚᱱ, ᱤᱧᱮᱢ ᱫᱩᱞᱟᱹᱲ ᱤᱫᱤᱧ ᱠᱟᱱᱟ?" ᱥᱤᱢᱚᱱ ᱯᱟᱛᱨᱟᱥ ᱮ ᱢᱮᱱ ᱠᱮᱫᱟ, "ᱦᱮᱸ ᱯᱨᱚᱵᱷᱩ, ᱵᱟᱰᱟᱭ ᱜᱮᱭᱟᱢ ᱛᱤᱱᱟᱹᱜ ᱤᱧ ᱫᱩᱞᱟᱹᱲᱮᱫ ᱢᱮᱭᱟ ᱢᱮᱱᱛᱮ᱾" ᱡᱤᱥᱩ ᱫᱚ ᱩᱱᱤᱭᱮ ᱢᱮᱛᱟ ᱫᱮᱭᱟ, "ᱤᱧ ᱨᱮᱱ ᱵᱷᱤᱰᱤ ᱠᱚ ᱡᱚᱛᱚᱱ ᱠᱚᱢ, ᱤᱧ ᱨᱮᱱ ᱵᱷᱤᱰᱤ ᱠᱚ ᱡᱚᱛᱚᱱ ᱠᱚᱢ᱾" ᱩᱱᱨᱮ ᱩᱱᱤ ᱫᱚ ᱛᱮᱥᱟᱨ ᱫᱷᱟᱣ ᱥᱤᱢᱚᱱ ᱯᱟᱛᱨᱟᱥ ᱮ ᱢᱮᱛᱟ ᱫᱮᱭᱟ᱾ ᱵᱟᱨ ᱫᱚᱢᱮ ᱢᱮᱛᱟ ᱫᱮᱭᱟ ᱱᱚᱣᱟ ᱞᱟᱦᱟ᱾ ᱤᱱᱟᱹ ᱛᱟᱭᱚᱢ ᱛᱮᱥᱟᱨ ᱫᱷᱟᱣ ᱥᱤᱢᱚᱱ ᱯᱟᱛᱨᱟᱥ ᱮ ᱢᱮᱛᱟ ᱫᱮᱭᱟ, "ᱡᱚᱱᱟ ᱦᱚᱯᱚᱱ ᱥᱤᱢᱚᱱ, ᱥᱟᱹᱨᱤᱜᱮᱢ ᱫᱩᱞᱟᱹᱲ ᱤᱫᱤᱧ ᱠᱟᱱᱟ?" ᱯᱟᱛᱨᱟᱥ ᱫᱚᱭ ᱢᱮᱱ ᱠᱮᱫᱟ, ᱮᱱᱛᱮ ᱫᱩᱠ ᱮᱱᱟ᱾ ᱯᱚᱛᱨᱚᱥ ᱫᱚᱭ ᱫᱩᱠ ᱮᱱᱟ᱾ ᱱᱚᱰᱮ ᱛᱮᱥᱟᱨ ᱫᱚᱢᱮ ᱠᱩᱞᱤ ᱠᱮᱫᱮᱭᱟ, ᱟᱫᱚ ᱚᱱᱟᱛᱮ ᱯᱚᱛᱨᱚᱥ ᱫᱚᱭ ᱫᱩᱠ ᱮᱱᱟ᱾ ᱮᱱᱛᱮ ᱡᱤᱥᱩ ᱫᱚ ᱛᱮᱥᱟᱨ ᱫᱷᱟᱣ ᱩᱱᱤᱭᱮ ᱠᱩᱞᱤ ᱠᱮᱫᱮᱭᱟ, "ᱥᱟᱹᱨᱤᱜᱮᱢ ᱫᱩᱞᱟᱹᱲ ᱤᱫᱤᱧ ᱠᱟᱱᱟ?" ᱢᱮᱱᱛᱮ᱾ ᱚᱱᱟᱛᱮ ᱯᱚᱛᱨᱚᱥ ᱫᱚ ᱡᱤᱥᱩᱭ ᱢᱮᱛᱟ ᱫᱮᱭᱟ, "ᱮ ᱯᱨᱚᱵᱷᱩ, ᱟᱢ ᱫᱚ ᱡᱚᱛᱚᱣᱟᱜ ᱜᱮᱢ ᱵᱟᱰᱟᱭᱟ, ᱟᱨ ᱱᱚᱣᱟ ᱦᱚᱸᱢ ᱵᱟᱰᱟᱭᱟ, ᱟᱢᱤᱧ ᱫᱩᱞᱟᱹᱲᱮᱫ ᱢᱮᱭᱟ ᱢᱮᱱᱛᱮ᱾" ᱡᱤᱥᱩ ᱫᱚ ᱩᱱᱤᱭᱮ ᱢᱮᱛᱟ ᱫᱮᱭᱟ, "ᱤᱧ ᱨᱮᱱ ᱵᱷᱤᱰᱤ ᱜᱩᱯᱤ ᱠᱚᱢ᱾" ᱱᱚᱣᱟ ᱜᱷᱚᱴᱱᱟ ᱛᱮ ᱪᱮᱫ ᱵᱚᱱ ᱪᱮᱫ ᱫᱟᱲᱮᱭᱟᱜᱼᱟ? ᱱᱚᱣᱟ ᱜᱷᱚᱴᱱᱟ ᱛᱮ ᱡᱚᱛᱚ ᱠᱷᱚᱱ ᱯᱟᱹᱦᱤᱞ ᱫᱚ ᱱᱚᱣᱟ ᱵᱚᱱ ᱪᱮᱫᱟ ᱡᱮ ᱯᱨᱚᱵᱷᱩ ᱡᱤᱥᱩ ᱢᱟᱹᱥᱤ ᱪᱮᱞᱟ ᱠᱚ ᱚᱠᱟᱭ ᱦᱚᱦᱚᱣᱟᱫ ᱠᱚ, ᱵᱷᱤᱰᱤ ᱠᱚ ᱜᱩᱯᱤ ᱞᱟᱹᱜᱤᱫ, ᱢᱟᱱᱣᱟ ᱠᱚ ᱟᱹᱜᱩ ᱨᱩᱣᱟᱹᱲ ᱠᱚ ᱞᱟᱹᱜᱤᱫ, ᱱᱚᱣᱟ ᱫᱚ ᱱᱩᱱᱟᱹᱜ ᱜᱮ ᱱᱩᱱᱟᱹᱜ ᱡᱟᱹᱨᱩᱲᱟᱱᱟᱜ ᱡᱤᱱᱤᱥ ᱠᱟᱱᱟ᱾ ᱚᱠᱟ ᱞᱟᱹᱜᱤᱫ ᱯᱨᱚᱵᱷᱩ ᱡᱤᱥᱩ ᱢᱟᱹᱥᱤ ᱫᱚ ᱮᱠᱮᱱ ᱢᱤᱫ ᱫᱚᱢ ᱫᱚ ᱵᱟᱝ, ᱵᱟᱨ ᱵᱟᱨ ᱫᱚᱢ ᱚᱱᱟ ᱡᱟᱭᱜᱟ ᱠᱷᱚᱱ ᱩᱱᱠᱩ ᱯᱟᱛᱨᱟᱥ ᱟᱨ ᱩᱱᱤ ᱨᱮᱱ ᱜᱟᱛᱮ ᱠᱚᱭ ᱚᱨ ᱨᱩᱣᱟᱹᱲ ᱠᱮᱫ ᱠᱚᱣᱟ᱾ ᱛᱮᱦᱮᱧ ᱟᱵᱚ ᱢᱤᱢᱤᱫ ᱠᱚ ᱡᱟᱦᱟᱸᱭ ᱵᱚᱱ ᱵᱟᱧᱪᱟᱣ ᱚᱪᱚ ᱟᱠᱟᱱ, ᱟᱵᱚ ᱦᱚᱸ ᱯᱨᱚᱵᱷᱩ ᱡᱤᱥᱩ ᱢᱟᱹᱥᱤ ᱟᱫ ᱟᱠᱟᱱ ᱵᱷᱤᱰᱤ ᱠᱚ ᱥᱮᱸᱫᱽᱨᱟ ᱧᱟᱢ ᱠᱚ, ᱩᱱᱠᱩ ᱥᱮᱨᱢᱟ ᱨᱟᱡᱽ ᱛᱮ ᱟᱹᱜᱩ ᱠᱚ, ᱟᱨ ᱛᱤᱱᱟᱹᱜ ᱡᱤᱥᱩ ᱢᱟᱹᱥᱤ ᱠᱚ ᱩᱨᱩᱢ ᱤᱫᱤ ᱠᱚ, ᱩᱱᱠᱩ ᱵᱚᱱ ᱜᱩᱯᱤ ᱠᱚ, ᱩᱱᱠᱩ ᱵᱚᱱ ᱡᱚᱛᱚᱱ ᱠᱚ, ᱱᱚᱣᱟ ᱞᱟᱹᱜᱤᱫ ᱯᱨᱚᱵᱷᱩᱭ ᱦᱚᱦᱚ ᱟᱠᱟᱫ ᱵᱚᱱᱟ᱾ ᱢᱮᱱᱠᱷᱟᱱ ᱛᱮᱦᱮᱧ ᱟᱵᱚ ᱚᱠᱟᱨᱮ ᱢᱮᱱᱟᱜ ᱵᱚᱱᱟ? ᱪᱮᱠᱟ ᱩᱱᱤᱭᱟᱜ ᱚᱱᱟ ᱠᱟᱹᱢᱤ ᱵᱷᱮᱫ ᱨᱮ ᱢᱮᱱᱟᱜ ᱵᱚᱱᱟ? ᱥᱮ ᱩᱱᱤ ᱯᱟᱛᱨᱟᱥ ᱞᱮᱠᱟ ᱚᱸᱰᱮ ᱠᱷᱚᱡ ᱪᱟᱞᱟᱣ ᱨᱩᱣᱟᱹᱲ ᱮᱱᱟᱭ, ᱩᱱᱤ ᱫᱚ ᱟᱨᱦᱚᱸ ᱚᱱᱟ ᱯᱟᱹᱦᱤᱞᱟᱜ ᱠᱟᱹᱢᱤ ᱨᱮᱭ ᱥᱮᱱ ᱨᱩᱣᱟᱹᱲ ᱮᱱᱟ? ᱪᱮᱠᱟ ᱟᱵᱚ ᱫᱚ ᱟᱨᱦᱚᱸ ᱚᱸᱰᱮ ᱵᱚᱱ ᱪᱟᱞᱟᱣ ᱨᱩᱣᱟᱹᱲ ᱮᱱᱟ, ᱚᱠᱟ ᱴᱷᱮᱡ ᱠᱷᱚᱡ ᱯᱨᱚᱵᱷᱩᱭ ᱦᱚᱦᱚ ᱟᱠᱟᱫ ᱵᱚᱱ? ᱥᱮ ᱚᱱᱟ ᱠᱟᱹᱢᱤ ᱨᱮ ᱞᱟᱜᱟᱣ ᱢᱮᱱᱟᱜ ᱵᱚᱱᱟ, ᱚᱠᱟ ᱞᱟᱹᱜᱤᱫ ᱫᱚ ᱯᱨᱚᱵᱷᱩ ᱟᱵᱚᱭ ᱦᱚᱦᱚ ᱟᱠᱟᱫ ᱵᱚᱱ? ᱟᱫᱚ ᱫᱮᱞᱟ, ᱤᱧ ᱱᱚᱰᱮ ᱟᱨ ᱢᱤᱫ ᱫᱚᱢ ᱤᱧ ᱱᱮᱦᱚᱨ ᱟᱵᱚᱱᱟ, ᱡᱟᱦᱟᱸ ᱨᱮᱜᱮ ᱢᱮᱱᱟᱜ ᱵᱚᱱ, ᱯᱨᱚᱵᱷᱩ ᱡᱤᱥᱩ ᱢᱟᱹᱥᱤ ᱱᱚᱰᱮ ᱵᱟᱭ ᱟᱥᱠᱮᱛ ᱞᱮᱱᱟ, ᱵᱟᱭ ᱢᱮᱱ ᱞᱮᱫᱟ ᱡᱮ, "ᱫᱷᱟᱹᱴ, ᱱᱩᱠᱩ ᱪᱮᱞᱟ ᱠᱚᱫᱚ, ᱱᱩᱠᱩ ᱠᱚᱫᱚ ᱠᱚ ᱵᱮᱠᱟᱨ ᱜᱮᱭᱟ, ᱟᱨᱦᱚᱸ ᱠᱚ ᱪᱟᱞᱟᱣ ᱨᱩᱣᱟᱹᱲ ᱮᱱᱟ ᱦᱟᱸᱰᱮ ᱢᱟᱨᱮᱭᱟᱜ ᱠᱟᱹᱢᱤ ᱨᱮ, ᱟᱲᱟᱜ ᱜᱤᱰᱤ ᱠᱟᱠᱚᱣᱟᱹᱧ, ᱮᱴᱟᱜᱟᱜ ᱤᱧ ᱯᱚᱱᱛᱷᱟᱭᱟ᱾" ᱵᱟᱝ, ᱚᱱᱟ ᱵᱟᱭ ᱚᱱᱠᱟ ᱞᱮᱫᱟ᱾ ᱩᱱᱠᱩ ᱴᱷᱮᱡ ᱪᱟᱞᱟᱣ ᱨᱩᱣᱟᱹᱲ ᱠᱟᱛᱮ ᱟᱨᱦᱚᱸ ᱩᱱᱠᱩᱭ ᱦᱚᱦᱚ ᱨᱩᱣᱟᱹᱲ ᱠᱮᱫ ᱠᱚᱣᱟ᱾ ᱚᱦᱚᱧ ᱢᱮᱱ ᱠᱮᱭᱟ, ᱚᱠᱟᱨᱮ ᱢᱮᱱᱟᱢᱟ ᱛᱮᱦᱮᱧ? ᱯᱨᱚᱵᱷᱩ ᱡᱤᱥᱩ ᱢᱟᱹᱥᱤ ᱟᱨᱦᱚᱸ ᱛᱮᱦᱮᱧ ᱟᱢ ᱟᱨ ᱤᱧ, ᱟᱵᱚ ᱡᱚᱛᱚᱭ ᱦᱚᱦᱚ ᱨᱩᱣᱟᱹᱲᱮᱫ ᱵᱚᱱᱟ᱾ ᱟᱵᱚ ᱦᱚᱲ ᱦᱚᱯᱚᱱ ᱠᱚ ᱛᱟᱞᱟᱨᱮ ᱠᱟᱹᱢᱤ ᱞᱟᱹᱜᱤᱫ ᱚᱠᱟ ᱠᱩᱠᱢᱩ ᱢᱮᱱᱟᱜ, ᱚᱱᱟ ᱯᱩᱨᱟᱹᱣ ᱞᱟᱹᱜᱤᱫ ᱩᱱᱤ ᱦᱚᱦᱚ ᱫᱮᱞᱟ ᱟᱵᱚᱱ ᱠᱟᱱᱟ᱾ ᱩᱱᱤ ᱢᱮᱱ ᱮᱫᱟ ᱡᱮ, "ᱫᱮᱞᱟ, ᱟᱯᱮ ᱫᱚ ᱟᱫ ᱟᱠᱟᱱ ᱵᱷᱤᱰᱤ ᱠᱚ ᱥᱮᱸᱫᱽᱨᱟ ᱧᱟᱢ ᱠᱚᱯᱮ᱾ ᱫᱮᱞᱟ, ᱟᱯᱮ ᱫᱚ ᱩᱱᱠᱩ ᱜᱩᱯᱤ ᱠᱚᱯᱮ᱾ ᱫᱮᱞᱟ, ᱟᱯᱮ ᱫᱚ ᱩᱱᱠᱩ ᱡᱚᱛᱚᱱ ᱠᱚᱯᱮ᱾ ᱟᱯᱮ ᱫᱚ ᱩᱱᱠᱩ ᱜᱩᱯᱤ ᱠᱚᱯᱮ᱾" ᱟᱨ ᱟᱵᱚ ᱡᱩᱫᱤ ᱯᱨᱚᱵᱷᱩ ᱵᱚᱱ ᱫᱩᱞᱟᱹᱲ ᱤᱫᱤ ᱠᱟᱱ ᱠᱷᱟᱱ, ᱡᱟᱹᱨᱩᱲ ᱟᱵᱚ ᱩᱱᱤ ᱨᱮᱱ ᱵᱷᱤᱰᱤ ᱵᱚᱱ ᱜᱩᱯᱤ ᱠᱚᱣᱟ ᱟᱨ ᱩᱱᱤ ᱨᱮᱱ ᱵᱷᱤᱰᱤ ᱵᱚᱱ ᱡᱚᱛᱚᱱ ᱠᱚᱣᱟ᱾ ᱟᱨ ᱟᱵᱚᱨᱮ ᱛᱤᱱᱟᱹᱜ ᱵᱤᱥᱣᱟᱹᱥᱤ ᱠᱚ ᱢᱮᱱᱟᱜ ᱠᱚ, ᱫᱮᱞᱟ ᱩᱱᱠᱩ ᱵᱚᱱ ᱠᱮᱴᱮᱡ ᱠᱚᱣᱟ, ᱫᱮᱞᱟ ᱩᱱᱠᱩ ᱵᱚᱱ ᱡᱚᱛᱚᱱ ᱠᱚᱣᱟ, ᱫᱮᱞᱟ ᱩᱱᱠᱩ ᱵᱚᱱ ᱜᱩᱯᱤ ᱠᱚᱣᱟ, ᱡᱮᱢᱚᱱ ᱵᱟᱹᱲᱤᱡ ᱰᱟᱦᱟᱨ ᱨᱮ ᱵᱟᱠᱚ ᱛᱟᱲᱟᱢ, ᱵᱟᱹᱲᱤᱡ ᱥᱮᱫ ᱡᱮᱢᱚᱱ ᱟᱞᱚ ᱠᱚ ᱪᱟᱞᱟᱜ᱾ ᱟᱫᱚ ᱱᱚᱣᱟ ᱠᱚ ᱠᱟᱛᱷᱟ ᱛᱮ ᱤᱥᱥᱚᱨ ᱟᱵᱚ ᱡᱚᱛᱚ ᱠᱚᱭ ᱵᱷᱚᱨ ᱟᱵᱚᱱ ᱢᱟ᱾ ᱟᱨ ᱫᱮᱞᱟ ᱵᱚᱱ ᱱᱚᱣᱟ ᱢᱩᱪᱟᱹᱫ ᱢᱤᱫᱴᱮᱡ ᱥᱮᱨᱮᱧ ᱟᱸᱡᱚᱢ ᱟᱸᱡᱚᱢ ᱛᱮ ᱛᱮᱦᱮᱧ ᱫᱚᱵᱚᱱ ᱵᱤᱫᱟᱹᱜᱼᱟ᱾ ᱟᱨ ᱟᱹᱰᱤ ᱛᱮᱫ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱᱟ᱾ ᱦᱤᱡᱩᱜ ᱠᱟᱱ ᱫᱤᱱ ᱨᱮ ᱟᱨᱦᱚᱸ ᱟᱹᱰᱤ ᱩᱛᱟᱹᱨ ᱡᱤᱱᱤᱥ ᱤᱥᱥᱚᱨᱟᱜ ᱠᱟᱛᱷᱟ ᱠᱷᱚᱱ ᱵᱚᱱ ᱪᱮᱫᱟ, ᱩᱥᱠᱩᱨᱚᱜᱼᱟ ᱵᱚᱱ, ᱟᱨ ᱤᱥᱥᱚᱨ ᱚᱠᱟ ᱠᱟᱹᱢᱤ ᱞᱟᱹᱜᱤᱫ ᱟᱵᱚᱭ ᱦᱚᱦᱚ ᱟᱠᱟᱫ ᱵᱚᱱ, ᱚᱱᱟ ᱞᱟᱹᱜᱤᱫ ᱵᱚᱱ ᱞᱟᱦᱟ ᱥᱮᱫ ᱵᱚᱱ ᱪᱟᱞᱟᱣ ᱤᱫᱤᱜᱼᱟ᱾ ᱯᱨᱚᱵᱷᱩ ᱟᱯᱮ ᱡᱚᱛᱚ ᱠᱚᱭ ᱵᱷᱚᱨ ᱟᱯᱮ ᱢᱟ᱾ ᱮᱦᱚ ᱫᱤᱥᱚᱢ ᱦᱚᱲ ᱤᱥᱚᱨ ᱫᱩᱞᱟᱹᱲ ᱨᱮ ᱛᱟᱦᱮᱱ ᱯᱮ ᱥᱮ᱾ ᱮᱦᱚ ᱫᱤᱥᱚᱢ ᱦᱚᱲ ᱤᱥᱚᱨ ᱫᱩᱞᱟᱹᱲ ᱨᱮ ᱛᱟᱦᱮᱱ ᱯᱮ ᱥᱮ᱾ ᱤᱥᱚᱨ ᱫᱩᱞᱟᱹᱲ ᱨᱮᱯᱮ ᱛᱟᱦᱮᱸ ᱞᱮᱱᱠᱷᱟᱱ ᱫᱚ ᱥᱤᱧ ᱪᱟᱸᱫᱚ ᱨᱟᱛ ᱞᱮᱠᱟ ᱡᱷᱟᱠ ᱡᱷᱟᱠ, ᱥᱮᱨᱢᱟ ᱤᱯᱤᱞ ᱞᱮᱠᱟ ᱰᱤᱜᱽ ᱰᱤᱜᱽ, 12 ᱢᱟᱥ ᱢᱟᱥ ᱜᱮᱯᱮ ᱡᱚ ᱵᱟᱦᱟᱜᱼᱟ᱾ ᱤᱥᱚᱨ ᱫᱩᱞᱟᱹᱲ ᱨᱮᱯᱮ ᱛᱟᱦᱮᱸ ᱞᱮᱱᱠᱷᱟᱱ ᱫᱚ ᱥᱤᱧ ᱪᱟᱸᱫᱚ ᱨᱟᱛ ᱞᱮᱠᱟ ᱡᱷᱟᱠ ᱡᱷᱟᱠ, ᱥᱮᱨᱢᱟ ᱤᱯᱤᱞ ᱞᱮᱠᱟ ᱰᱤᱜᱽ ᱰᱤᱜᱽ, 12 ᱢᱟᱥ ᱢᱟᱥ ᱜᱮᱯᱮ ᱡᱚ ᱵᱟᱦᱟᱜᱼᱟ᱾ ᱫᱤᱥᱚᱢ ᱦᱚᱲ ᱤᱥᱚᱨ ᱫᱩᱞᱟᱹᱲ ᱨᱮ ᱛᱟᱦᱮᱱ ᱯᱮ ᱥᱮ᱾ ᱮ ᱦᱚ ᱫᱤᱥᱚᱢ ᱦᱚᱲ ᱤᱥᱚᱨ ᱫᱩᱞᱟᱹᱲ ᱨᱮ ᱛᱟᱦᱮᱱ ᱯᱮ ᱥᱮ᱾ ᱤᱥᱚᱨ ᱫᱩᱞᱟᱹᱲ ᱨᱮᱯᱮ ᱛᱟᱦᱮᱸ ᱞᱮᱱᱠᱷᱟᱱ ᱫᱚ ᱥᱤᱧ ᱪᱟᱸᱫᱚ ᱨᱟᱛ ᱞᱮᱠᱟ ᱡᱷᱟᱸᱠ ᱡᱷᱟᱸᱠ, ᱥᱮᱨᱢᱟ ᱤᱯᱤᱞ ᱞᱮᱠᱟ ᱰᱤᱜᱽ ᱰᱤᱜᱽ, 12 ᱢᱟᱥ ᱢᱟᱥ ᱜᱮᱯᱮ ᱡᱚ ᱵᱟᱦᱟᱜᱼᱟ᱾ ᱤᱥᱚᱨ ᱫᱩᱞᱟᱹᱲ ᱨᱮᱯᱮ ᱛᱟᱦᱮᱸ ᱞᱮᱱᱠᱷᱟᱱ ᱫᱚ ᱥᱤᱧ ᱪᱟᱸᱫᱚ ᱨᱟᱛ ᱞᱮᱠᱟ ᱡᱷᱟᱸᱠ ᱡᱷᱟᱸᱠ, ᱥᱮᱨᱢᱟ ᱤᱯᱤᱞ ᱞᱮᱠᱟ ᱰᱤᱜᱽ ᱰᱤᱜᱽ, 12 ᱢᱟᱥ ᱢᱟᱥ ᱜᱮᱯᱮ ᱡᱚ ᱵᱟᱦᱟᱜᱼᱟ᱾ ᱤᱥᱚᱨ ᱫᱩᱞᱟᱹᱲ ᱨᱮᱯᱮ ᱛᱟᱦᱮᱸ ᱞᱮᱱᱠᱷᱟᱱ ᱫᱚ ᱥᱤᱧ ᱪᱟᱸᱫᱚ ᱨᱟᱛ ᱞᱮᱠᱟ ᱡᱷᱟᱸᱠ ᱡᱷᱟᱸᱠ, ᱥᱮᱨᱢᱟ ᱤᱯᱤᱞ ᱞᱮᱠᱟ ᱰᱤᱜᱽ ᱰᱤᱜᱽ, 12 ᱢᱟᱥ ᱢᱟᱥ ᱜᱮᱯᱮ ᱡᱚ ᱵᱟᱦᱟᱜᱼᱟ᱾ ᱤᱥᱚᱨ ᱫᱩᱞᱟᱹᱲ ᱨᱮᱯᱮ ᱛᱟᱦᱮᱸ ᱞᱮᱱᱠᱷᱟᱱ ᱫᱚ ᱥᱤᱧ ᱪᱟᱸᱫᱚ ᱨᱟᱛ ᱞᱮᱠᱟ ᱡᱷᱟᱸᱠ ᱡᱷᱟᱸᱠ, ᱥᱮᱨᱢᱟ ᱤᱯᱤᱞ ᱞᱮᱠᱟ ᱰᱤᱜᱽ ᱰᱤᱜᱽ, 12 ᱢᱟᱥ ᱢᱟᱥ ᱜᱮᱯᱮ ᱡᱚ ᱵᱟᱦᱟᱜᱼᱟ᱾ ᱮ ᱦᱚ ᱫᱤᱥᱚᱢ ᱦᱚᱲ ᱤᱥᱚᱨ ᱫᱩᱞᱟᱹᱲ ᱨᱮ ᱛᱟᱦᱮᱱ ᱯᱮ ᱥᱮ᱾ ᱮ ᱦᱚ ᱫᱤᱥᱚᱢ ᱦᱚᱲ ᱤᱥᱚᱨ ᱫᱩᱞᱟᱹᱲ ᱨᱮ ᱛᱟᱦᱮᱱ ᱯᱮ ᱥᱮ᱾ ᱤᱥᱚᱨ ᱫᱩᱞᱟᱹᱲ ᱨᱮᱯᱮ ᱛᱟᱦᱮᱸ ᱞᱮᱱᱠᱷᱟᱱ ᱫᱚ ᱥᱤᱧ ᱪᱟᱸᱫᱚ ᱨᱟᱛ ᱞᱮᱠᱟ ᱡᱷᱟᱸᱠ ᱡᱷᱟᱸᱠ, ᱥᱮᱨᱢᱟ ᱤᱯᱤᱞ ᱞᱮᱠᱟ ᱰᱤᱜᱽ ᱰᱤᱜᱽ, 12 ᱢᱟᱥ ᱢᱟᱥ ᱜᱮᱯᱮ ᱡᱚ ᱵᱟᱦᱟᱜᱼᱟ᱾ ᱤᱥᱚᱨ ᱫᱩᱞᱟᱹᱲ ᱨᱮᱯᱮ ᱛᱟᱦᱮᱸ ᱞᱮᱱᱠᱷᱟᱱ ᱫᱚ, ᱥᱤᱧ ᱪᱟᱸᱫᱚ ᱨᱟᱛ ᱞᱮᱠᱟ ᱡᱷᱟᱠ ᱡᱷᱟᱠ, ᱥᱮᱨᱢᱟ ᱤᱯᱤᱞ ᱞᱮᱠᱟ ᱰᱤᱜᱽ ᱰᱤᱜᱽ, 12 ᱢᱟᱥ ᱢᱟᱥ ᱜᱮᱯᱮ ᱡᱚ ᱵᱟᱦᱟᱜᱼᱟ᱾ ᱤᱥᱚᱨ ᱫᱩᱞᱟᱹᱲ ᱨᱮᱯᱮ ᱥᱤᱧ ᱪᱟᱸᱫᱚ ᱨᱟᱛ ᱞᱮᱠᱟ ᱡᱷᱟᱠ ᱡᱷᱟᱠ, ᱥᱮᱨᱢᱟ ᱤᱯᱤᱞ ᱞᱮᱠᱟ ᱰᱤᱜᱽ ᱰᱤᱜᱽ, 12 ᱢᱟᱥ ᱢᱟᱥ ᱜᱮᱯᱮ ᱡᱚ ᱵᱟᱦᱟᱜᱼᱟ᱾